ᱨᱤᱱᱟ ᱢᱩᱨᱢᱩ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱤᱱᱟ ᱢᱩᱨᱢᱩ ᱟᱨ ᱥᱟᱵᱤᱛᱨᱤ ᱵᱟᱞᱟ ᱢᱟᱱᱰᱤ᱾ ᱢᱤᱫ ᱜᱷᱟᱹᱲᱤᱠ ᱛᱟᱭᱚᱢ ᱠᱷᱚᱵᱚᱨ, ᱚᱱᱟ ᱞᱟᱦᱟ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱫᱚ ᱪᱟᱸᱫᱳ ᱨᱮᱭᱟᱜ ᱫᱚᱥᱟᱨ ᱧᱩᱦᱩᱢ ᱢᱟᱦᱟ, ᱜᱟᱭᱟᱱ ᱩᱪᱷᱟᱹᱱ ᱨᱮᱭᱟᱜ ᱱᱮᱰᱟ ᱢᱟᱦᱟ᱾ ᱥᱟᱱᱛᱟᱲᱤ ᱟᱠᱷᱲᱟ ᱨᱮ ᱥᱤᱸᱜᱟᱹᱲ ᱴᱷᱤᱠ 5:30 ᱵᱟᱡᱟᱜ ᱚᱠᱛᱚ ᱟᱸᱡᱚᱢᱚᱜᱼᱟ ᱜᱟᱭᱟᱱ ᱢᱟᱨᱟᱝ ᱫᱟᱫᱟ᱾ ᱚᱞ ᱟᱠᱟᱫᱟᱭ ᱯᱨᱚᱫᱤᱯ ᱠᱩᱢᱟᱨ ᱦᱟᱸᱥᱫᱟ, ᱥᱟᱯᱲᱟᱣ ᱟᱠᱟᱫᱟᱭ ᱥᱩᱥᱤᱞ ᱦᱮᱢᱵᱽᱨᱚᱢ᱾ ᱜᱟᱭᱟᱱ ᱢᱩᱪᱟᱹᱫ 5 ᱢᱤᱱᱤᱴ ᱛᱟᱭᱚᱢ ᱟᱸᱡᱚᱢᱚᱜᱼᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱟᱨ ᱟᱸᱡᱚᱢᱚᱜᱼᱟ ᱨᱟᱦᱟ ᱨᱩᱯᱟᱹᱞᱤ ᱥᱟᱨ ᱥᱟᱹᱜᱩᱱ ᱵᱟᱯᱞᱟ ᱨᱮᱭᱟᱜ ᱟᱨᱮ ᱟᱱᱟᱜ ᱦᱟᱹᱴᱤᱧ, ᱢᱟᱛᱠᱚᱢ ᱵᱩᱴᱟᱹ ᱵᱤᱱᱛᱤ᱾ ᱥᱮᱨᱮᱧ ᱛᱩᱢᱟᱹᱞ ᱟᱨ ᱚᱞ ᱟᱠᱟᱫᱟᱭ ᱱᱚᱵᱤᱱ ᱪᱚᱱᱫᱨᱚ ᱦᱮᱢᱵᱽᱨᱚᱢ᱾ ᱥᱮᱨᱮᱧ ᱨᱮᱫᱚ ᱵᱤᱢᱚᱞ ᱠᱩᱢᱟᱨ ᱢᱟᱱᱰᱤ ᱟᱨ ᱥᱟᱶᱛᱮᱱ ᱠᱚ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱽᱨᱚᱢ᱾ ᱯᱚᱪᱷᱤᱢ ᱵᱟᱝᱞᱟ ᱨᱮ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱳᱱᱟᱜ ᱠᱷᱮᱯ ᱨᱮ ᱩᱛᱛᱚᱨ ᱟᱨ ᱫᱟᱹᱠᱷᱤᱱ ᱵᱚᱝᱜᱚ ᱨᱮᱭᱟᱜ ᱢᱚᱬᱮ ᱜᱚᱴᱮᱱ ᱡᱤᱞᱟᱹ ᱨᱮ 44 ᱜᱚᱴᱮᱱ ᱥᱤᱴ ᱨᱮ ᱵᱷᱳᱴ ᱟᱛᱟᱝ ᱞᱟᱹᱜᱤᱫ ᱥᱟᱱᱟᱢ ᱞᱮᱠᱟᱱᱟᱜ ᱥᱟᱵ ᱥᱟᱯᱲᱟᱣ ᱠᱟᱹᱢᱤ ᱠᱚ ᱯᱩᱨᱟᱹᱣ ᱟᱠᱟᱱᱟ᱾ ᱱᱮ ᱢᱩᱫᱽ ᱨᱮᱜᱮ ᱵᱷᱳᱴ ᱠᱟᱹᱢᱤᱭᱟᱹ ᱠᱚᱫᱚ ᱡᱩᱫᱟᱹ ᱡᱩᱫᱟᱹ ᱵᱩᱛᱷ ᱨᱮᱠᱚ ᱥᱮᱴᱮᱨ ᱜᱚᱫ ᱟᱠᱟᱱᱟ᱾ ᱱᱚᱣᱟ ᱠᱷᱮᱯ ᱨᱮᱫᱚ ᱫᱟᱹᱠᱷᱤᱱ 24 ᱯᱚᱨᱜᱚᱱᱟ ᱨᱮᱭᱟᱜ 11, ᱦᱩᱜᱽᱞᱤ ᱨᱮᱭᱟᱜ 10, ᱦᱟᱣᱲᱟ ᱟᱨ ᱠᱳᱪᱵᱤᱦᱟᱨ ᱨᱮ ᱟᱨᱮ ᱜᱚᱴᱮᱱ ᱠᱟᱛᱮ ᱟᱨ ᱟᱞᱤᱯᱩᱨ ᱫᱩᱣᱟᱨ ᱨᱮᱫᱚ ᱢᱚᱬᱮ ᱜᱚᱴᱮᱱ ᱥᱤᱴ ᱨᱮ ᱞᱟᱹᱜᱤᱫ ᱵᱷᱳᱴ ᱟᱛᱟᱝᱚᱜᱼᱟ᱾ 44 ᱜᱚᱴᱮᱱ ᱥᱤᱴ ᱨᱮ ᱡᱚᱛᱚ ᱨᱮ 373 ᱡᱚᱱᱟ ᱨᱟᱹᱥᱤᱭᱟᱹ ᱦᱮᱯᱨᱟᱣ ᱨᱮ ᱢᱮᱱᱟᱜ ᱠᱚᱣᱟ᱾ ᱱᱩᱠᱩ ᱢᱩᱫᱽ ᱨᱮᱱ ᱫᱚ 50 ᱡᱚᱱᱟ ᱛᱤᱨᱞᱟᱹ ᱠᱟᱱᱟ ᱠᱚ᱾ ᱢᱮᱞᱟᱱ ᱟᱨ ᱥᱟᱹᱛᱭᱟᱹᱣ ᱛᱮ ᱵᱷᱳᱴ ᱟᱛᱟᱝ ᱠᱟᱹᱢᱤ ᱱᱟᱯᱟᱭ ᱛᱮ ᱯᱩᱨᱟᱹᱣ ᱞᱟᱹᱜᱤᱫ ᱚᱱᱟ ᱠᱚ ᱢᱚᱬᱮ ᱜᱚᱴᱮᱱ ᱡᱤᱞᱟᱹ ᱨᱮ ᱠᱚᱢ ᱠᱟᱛᱮ 800 ᱠᱳᱢᱯᱟᱱᱤ ᱛᱟᱞᱟᱱ ᱯᱷᱟᱹᱫ ᱠᱚ ᱛᱚᱭᱱᱟᱛ ᱟᱠᱟᱫ ᱠᱚᱣᱟ᱾ ᱱᱚᱱᱫᱤᱜᱨᱟᱢ ᱨᱮᱭᱟᱜ ᱵᱚᱭᱟᱞ ᱨᱮ ᱪᱟᱞᱟᱣᱮᱱ 27 ᱢᱟᱨᱪ ᱯᱟᱹᱦᱤᱞ ᱠᱷᱮᱯ ᱨᱮᱭᱟᱜ ᱵᱷᱳᱴ ᱦᱤᱞᱳᱜ ᱦᱟᱢᱞᱟ ᱜᱷᱚᱴᱚᱱᱟ ᱨᱮ ᱵᱟᱡᱟᱣ ᱞᱮᱱ ᱛᱨᱤᱱᱚᱢᱩᱞ ᱠᱚᱝᱜᱨᱮᱥ ᱠᱟᱹᱢᱤᱭᱟᱹ ᱨᱚᱵᱤᱱᱫᱨᱚᱱᱟᱛᱷ ᱢᱟᱱᱱᱟ ᱫᱚ ᱛᱮᱦᱮᱧ ᱮ ᱦᱟᱱᱟᱯᱩᱨᱤᱭᱮᱱᱟ᱾ ᱵᱤᱡᱮᱯᱤ ᱟᱥᱨᱟᱭ ᱨᱮᱱ ᱦᱟᱨᱢᱟᱛ ᱠᱚᱜᱮ ᱮᱱ ᱦᱤᱞᱳᱜ ᱨᱚᱵᱤᱱᱫᱨᱚᱱᱟᱛᱷ ᱥᱟᱶᱛᱮ ᱯᱮ ᱦᱚᱲ ᱛᱨᱤᱱᱚᱢᱩᱞ ᱠᱟᱹᱢᱤᱭᱟᱹ ᱠᱚ ᱩᱯᱟᱹᱨ ᱛᱮ ᱦᱟᱢᱞᱟ ᱠᱚ ᱪᱟᱞᱟᱣ ᱞᱮᱫ ᱛᱟᱦᱮᱱᱟ ᱢᱮᱱᱛᱮ ᱞᱟᱹᱞᱤᱥ ᱟᱠᱟᱱᱟ᱾ ᱵᱟᱪᱷᱚᱱ ᱠᱚᱢᱤᱥᱚᱱ ᱫᱚ ᱛᱨᱤᱱᱚᱢᱩᱞ ᱠᱚᱝᱜᱨᱮᱥ ᱞᱤᱰᱟᱨ ᱛᱟᱦᱟ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱨᱦᱚᱸ ᱱᱳᱴᱤᱥ ᱮ ᱠᱳᱞ ᱟᱠᱟᱣᱫᱮᱭᱟ᱾ ᱛᱟᱞᱟᱱ ᱯᱷᱟᱹᱫ ᱵᱟᱵᱚᱛ ᱨᱮ ᱩᱱᱤᱭᱟᱜ ᱢᱮᱱ ᱡᱚᱝ ᱠᱷᱟᱹᱛᱤᱨ ᱠᱚᱢᱤᱥᱚᱱ ᱫᱚ ᱱᱚᱣᱟ ᱱᱳᱴᱤᱥ ᱮ ᱠᱳᱞ ᱟᱠᱟᱣᱫᱮᱭᱟ ᱢᱮᱱᱛᱮ ᱵᱟᱰᱟᱭ ᱧᱟᱢ ᱟᱠᱟᱱᱟ᱾ ᱢᱮᱱ ᱛᱚᱨᱟ ᱜᱟᱱᱚᱜᱼᱟ, ᱵᱩᱫᱷᱵᱟᱨ ᱠᱳᱪᱵᱤᱦᱟᱨ ᱨᱮᱭᱟᱜ ᱢᱤᱫᱴᱮᱱ ᱫᱤᱥᱩᱣᱟᱹ ᱥᱚᱵᱷᱟ ᱨᱮ ᱢᱩᱠᱷᱭᱟᱹ ᱢᱚᱱᱛᱨᱤ ᱫᱚ ᱱᱚᱣᱟᱭ ᱢᱮᱱ ᱞᱮᱫ ᱛᱟᱦᱮᱱᱟ ᱡᱮ ᱛᱤᱨᱞᱟᱹ ᱠᱚ ᱵᱷᱳᱴ ᱮᱢᱚᱜ ᱨᱮ ᱴᱷᱟᱠ ᱮᱲᱟᱜ ᱦᱩᱭ ᱞᱮᱱ ᱛᱟᱠᱚ ᱠᱷᱟᱱ ᱩᱱᱤ ᱫᱚ ᱛᱟᱞᱟᱱ ᱯᱷᱟᱹᱫ ᱜᱷᱮᱨᱟᱣ ᱠᱚ ᱨᱮᱭᱟᱜ ᱮ ᱦᱩᱠᱩᱢ ᱞᱮᱫ ᱛᱟᱦᱮᱱᱟ᱾ ᱞᱮᱠᱢᱟᱱ ᱵᱮᱣᱦᱟᱨ ᱵᱤᱫᱷᱟᱱ ᱛᱟᱞᱚᱢ ᱯᱟᱨᱚᱢ ᱠᱷᱟᱹᱛᱤᱨ ᱵᱟᱪᱷᱚᱱ ᱠᱚᱢᱤᱥᱚᱱ ᱫᱚ ᱱᱚᱱᱫᱤᱜᱨᱟᱢ ᱨᱮᱱ ᱵᱤᱡᱮᱯᱤ ᱨᱟᱹᱥᱤᱭᱟᱹ ᱢᱟᱱᱚᱛᱟᱱ ᱥᱩᱵᱷᱮᱱᱫᱩ ᱚᱫᱷᱤᱠᱟᱨᱤ ᱦᱚᱸ ᱱᱳᱴᱤᱥ ᱮ ᱠᱳᱞ ᱟᱠᱟᱣᱫᱮᱭᱟ᱾ 24 ᱴᱟᱲᱟᱝ ᱵᱷᱤᱛᱨᱤ ᱛᱮ ᱩᱱᱤ ᱫᱚ ᱱᱳᱴᱤᱥ ᱨᱮᱭᱟᱜ ᱨᱚᱲ ᱨᱩᱣᱟᱹᱲ ᱮᱢᱚᱜ ᱦᱩᱭᱩᱜ ᱛᱟᱭᱟ᱾ ᱯᱟᱨᱚᱢᱮᱱ 20 ᱢᱟᱨᱪ ᱱᱚᱱᱫᱤᱜᱨᱟᱢ ᱨᱮᱱ ᱛᱨᱤᱱᱚᱢᱩᱞ ᱨᱟᱹᱥᱤᱭᱟᱹ ᱛᱟᱦᱟ ᱢᱩᱠᱷᱭᱟᱹ ᱢᱚᱱᱛᱨᱤᱣᱟᱜ ᱧᱩᱛᱩᱢ ᱵᱟᱝ ᱧᱩᱢ ᱠᱟᱛᱮ ᱡᱟᱦᱟᱸᱭ ᱢᱮᱱ ᱞᱮᱫ ᱛᱟᱦᱮᱱᱟ, ᱚᱱᱟᱨᱮ ᱞᱮᱠᱢᱟᱱ ᱵᱮᱣᱦᱟᱨ ᱵᱤᱫᱷᱟᱱ ᱛᱟᱞᱚᱢ ᱯᱟᱨᱚᱢ ᱟᱠᱟᱱᱟ ᱢᱮᱱᱛᱮ CPIML liberation ᱨᱮᱱ ᱞᱤᱰᱟᱨ ᱠᱚᱵᱤᱛᱟ ᱠᱨᱤᱥᱱᱟᱱ ᱫᱚ ᱢᱤᱫᱴᱮᱱ ᱮ ᱞᱟᱹᱞᱤᱥ ᱟᱠᱟᱫ ᱛᱟᱦᱮᱱᱟ᱾ ᱵᱟᱪᱷᱚᱱ ᱠᱚᱢᱤᱥᱚᱱ ᱫᱚ ᱯᱩᱨᱟᱹ ᱜᱮ ᱵᱤᱡᱮᱯᱤᱣᱟᱜ ᱠᱟᱛᱷᱟ ᱛᱮᱭ ᱪᱟᱞᱟᱜ ᱠᱟᱱᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱵᱟᱯ ᱟᱠᱟᱫᱟ᱾ ᱯᱩᱨᱩᱵ ᱵᱚᱨᱫᱷᱚᱢᱟᱱ ᱨᱮᱭᱟᱜ ᱡᱟᱢᱟᱞᱯᱩᱨ ᱨᱮ ᱛᱮᱦᱮᱧ ᱢᱤᱫᱴᱮᱱ ᱫᱤᱥᱩᱣᱟᱹ ᱡᱟᱨᱣᱟᱜ ᱨᱮ ᱵᱟᱪᱷᱚᱱ ᱠᱚᱢᱤᱥᱚᱱ ᱟᱡᱟᱜ ᱢᱮᱱᱡᱚᱝ ᱨᱮᱭᱟᱜ ᱵᱮᱠᱠᱷᱟᱭ ᱠᱚᱭ ᱟᱠᱟᱫ ᱨᱮᱭᱟᱜ ᱟᱹᱰᱤ ᱟᱸᱴᱮ ᱥᱚᱜ ᱥᱮᱴᱮᱡ ᱟᱠᱟᱫᱟ᱾ ᱩᱱᱤ ᱫᱚᱭ ᱵᱟᱯ ᱟᱠᱟᱫᱟ ᱡᱮ ᱢᱟᱨᱟᱝ ᱢᱚᱱᱛᱨᱤ ᱟᱨ ᱥᱚᱨᱟᱥᱴᱨᱚ ᱢᱚᱱᱛᱨᱤ ᱫᱤᱱᱟᱹᱢ ᱞᱮᱠᱟ ᱟᱹᱰᱤ ᱮᱲᱮ ᱠᱟᱛᱷᱟ ᱠᱚᱠᱤᱱ ᱞᱟᱹᱭᱮᱫ ᱠᱟᱱᱟ᱾ ᱚᱱᱟ ᱫᱚ ᱵᱟᱪᱷᱱᱟᱣᱱᱤ ᱵᱮᱣᱦᱟᱨ ᱵᱤᱫᱷᱟᱱ ᱵᱟᱝ ᱵᱮᱵᱚᱥᱩᱛᱚᱜ ᱠᱟᱱᱟ᱾ ᱯᱩᱨᱩᱫᱷᱩᱞ ᱞᱤᱰᱟᱨ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱢᱮᱱ ᱟᱠᱟᱫᱟ ᱡᱮ ᱛᱟᱞᱟᱱ ᱯᱷᱟᱹᱫ ᱵᱟᱵᱚᱛ ᱨᱮ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱟᱹ ᱢᱚᱱᱛᱨᱤ ᱢᱚᱢᱚᱛᱟ ᱵᱮᱱᱟᱨᱡᱤ ᱡᱟᱦᱟᱸᱭ ᱢᱮᱱ ᱟᱠᱟᱫᱟ, ᱚᱱᱟ ᱫᱚ ᱦᱟᱫᱚᱥ ᱠᱷᱚᱱ ᱜᱮ ᱦᱮᱡ ᱟᱠᱟᱱᱟ᱾ ᱵᱟᱪᱷᱱᱟᱣ ᱨᱮ ᱦᱟᱨᱟᱣᱚᱜ ᱠᱟᱱ ᱵᱟᱰᱟᱭ ᱧᱟᱢ ᱠᱟᱛᱮ ᱜᱮ ᱢᱚᱢᱚᱛᱟ ᱫᱚ ᱱᱚᱝᱠᱟᱱᱟᱜ ᱠᱟᱛᱷᱟ ᱠᱚᱭ ᱨᱚᱲᱮᱫ ᱠᱟᱱᱟ᱾ ᱠᱳᱞᱠᱟᱛᱟ ᱨᱮ ᱛᱮᱦᱮᱧ ᱠᱷᱚᱵᱚᱨᱤᱭᱟᱹ ᱠᱚᱣᱟᱜ ᱦᱮᱞᱢᱮᱞ ᱨᱮ ᱢᱟᱱᱚᱛᱟᱱ ᱥᱟᱦ ᱫᱚᱭ ᱞᱟᱹᱞᱤᱥ ᱟᱠᱟᱫᱟ ᱡᱮ ᱛᱨᱤᱱᱚᱢᱩᱞ ᱞᱤᱰᱟᱨ ᱢᱩᱠᱷᱭᱟᱹ ᱢᱚᱱᱛᱨᱤ ᱢᱚᱢᱚᱛᱟ ᱵᱮᱱᱟᱨᱡᱤ ᱫᱚ ᱛᱟᱞᱟᱱ ᱯᱷᱟᱹᱫ ᱜᱷᱮᱨᱟᱣ ᱠᱚ ᱨᱮᱭᱟᱜ ᱠᱟᱛᱷᱟ ᱢᱮᱱ ᱠᱟᱛᱮ ᱦᱚᱲ ᱠᱚ ᱜᱩᱞᱢᱟᱞ ᱥᱤᱨᱡᱟᱹᱣ ᱥᱮᱡ ᱮ ᱟᱹᱣᱤᱞᱮᱫ ᱠᱚᱣᱟ᱾ ᱵᱟᱪᱷᱱᱟᱣ ᱨᱮ ᱚᱥᱟᱱᱛᱤ ᱟᱨ ᱨᱮᱜᱤᱝ ᱨᱮᱭᱟᱜ ᱮ ᱠᱩᱨᱩᱢᱩᱴᱩᱭᱮᱫ ᱠᱟᱱᱟ᱾ ᱯᱚᱱᱚᱛ ᱨᱮ ᱵᱤᱫᱷᱟᱱ ᱥᱚᱵᱷᱟ ᱵᱷᱳᱴ ᱨᱮᱭᱟᱜ ᱚᱨᱡᱚ ᱯᱮ ᱢᱩᱠᱷᱟᱹᱱ ᱦᱩᱭ ᱞᱮᱱᱠᱷᱟᱱ ᱛᱨᱤᱱᱚᱢᱩᱞ ᱠᱚᱝᱜᱨᱮᱥ ᱫᱚ ᱯᱟᱹᱦᱤᱞ ᱨᱮᱜᱮ ᱵᱤᱡᱮᱯᱤᱣᱟᱜ ᱛᱤ ᱥᱟᱵᱟ ᱢᱮᱱᱛᱮ ᱯᱨᱚᱫᱮᱥ ᱠᱚᱝᱜᱨᱮᱥ ᱥᱟᱵᱷᱟ ᱢᱩᱠᱷᱤᱭᱟᱹ ᱢᱟᱱᱚᱛᱟᱱ ᱚᱫᱷᱤᱨ ᱪᱳᱣᱫᱷᱩᱨᱤᱭ ᱢᱮᱱ ᱟᱠᱟᱫᱟ᱾ ᱛᱮᱦᱮᱧ ᱠᱷᱚᱵᱚᱨᱤᱭᱟᱹ ᱠᱚᱣᱟᱜ ᱫᱩᱯᱲᱩᱵ ᱨᱮ ᱢᱟᱱᱚᱛᱟᱱ ᱪᱳᱣᱫᱷᱩᱨᱤ ᱫᱚᱭ ᱢᱮᱱ ᱠᱮᱫᱟ ᱡᱮ ᱛᱨᱤᱱᱚᱢᱩᱞ ᱫᱚ ᱟᱡ ᱮ ᱵᱟᱧᱪᱟᱜ ᱞᱟᱹᱜᱤᱫ ᱢᱟᱨᱮ ᱜᱟᱛᱮ ᱵᱤᱡᱮᱯᱤᱣᱟᱜ ᱜᱚᱲᱚᱭ ᱠᱷᱚᱡᱚᱜᱼᱟ᱾ ᱤᱱᱰᱤᱭᱟᱱ ᱥᱮᱠᱩᱞᱟᱨ ᱯᱷᱨᱚᱱᱴ, ᱟᱭᱮᱥᱮᱯᱷ, ᱫᱚ ᱵᱟᱪᱷᱱᱟᱣ ᱢᱟᱲᱟᱝ ᱟᱨ ᱛᱟᱭᱱᱚᱢ ᱫᱚᱞ ᱨᱮᱱ ᱞᱤᱰᱟᱨ ᱟᱨ ᱠᱟᱹᱢᱤᱭᱟᱹ ᱠᱚ ᱪᱮᱛᱟᱱ ᱨᱮ ᱦᱟᱢᱞᱟ ᱦᱩᱭᱩᱜᱚᱜ ᱨᱮᱭᱟᱜ ᱞᱟᱹᱞᱤᱥ ᱥᱟᱢᱟᱝ ᱠᱟᱛᱮ ᱛᱮᱦᱮᱧ ᱵᱟᱪᱷᱱᱟᱣᱱᱤ ᱜᱟᱹᱞᱤᱢᱟᱜ ᱫᱚᱯᱛᱚᱨ ᱥᱟᱢᱟᱝ ᱨᱮ ᱵᱤᱨᱟᱹᱡ ᱠᱚ ᱥᱚᱫᱚᱨ ᱟᱠᱟᱫᱟ᱾ ᱵᱟᱪᱷᱚᱱ ᱠᱚᱢᱤᱥᱚᱱ ᱥᱟᱶ ᱧᱟᱯᱟᱢ ᱠᱟᱛᱮ ᱜᱟᱯᱟ ᱵᱷᱟᱝᱜᱚᱲ ᱨᱮ ᱡᱮᱢᱚᱱ ᱱᱤᱨᱟᱹᱭᱟᱱᱟᱜ ᱦᱚᱨᱟᱛᱮ ᱵᱷᱳᱴ ᱦᱩᱭᱩᱜ ᱢᱟ ᱟᱨ ᱥᱟᱱᱟᱢᱟᱜ ᱞᱮᱠᱟᱱᱟᱜ ᱠᱟᱹᱢᱤ ᱦᱚᱨᱟ ᱞᱟᱹᱜᱩᱭ ᱨᱮᱭᱟᱜ ᱠᱚ ᱵᱟᱵ ᱟᱠᱟᱫᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱟᱨᱦᱚᱸ ᱵᱟᱲᱦᱟᱣ ᱟᱠᱟᱱ ᱛᱮ 1,31,968 ᱨᱮ ᱥᱮᱴᱮᱨ ᱟᱠᱟᱱᱟ᱾ ᱱᱤᱛ ᱦᱟᱹᱵᱤᱡ ᱛᱮ ᱡᱟᱦᱟᱸ ᱫᱚ ᱥᱟᱱᱟᱢ ᱠᱷᱚᱱ ᱵᱟᱹᱲᱛᱤᱭᱟ᱾ ᱜᱩᱡᱩᱜ ᱠᱚᱣᱟᱜ ᱞᱮᱠᱷᱟ ᱦᱚᱸ ᱵᱟᱲᱦᱟᱣ ᱤᱫᱤᱜ ᱠᱟᱱᱟ᱾ ᱪᱟᱞᱟᱣᱮᱱ 24 ᱴᱟᱲᱟᱝ ᱨᱮ 780 ᱡᱚᱱᱟ ᱠᱚ ᱦᱟᱱᱟᱯᱩᱨᱤ ᱟᱠᱟᱱᱟ᱾ ᱫᱤᱥᱚᱢ ᱨᱮ ᱱᱮ ᱦᱟᱹᱵᱤᱡ ᱛᱮ 9 ᱠᱟᱨᱳᱲ 43 ᱞᱟᱠᱷ ᱠᱷᱚᱱ ᱵᱟᱹᱲᱛᱤ ᱦᱚᱲ ᱠᱳᱵᱷᱤᱰ-19 ᱨᱮᱭᱟᱜ ᱴᱤᱠᱟᱹ ᱠᱚ ᱦᱟᱛᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱤᱵᱷᱤᱮᱢ ᱟᱨ ᱵᱷᱤᱵᱷᱤᱯᱮᱴ ᱵᱟᱵᱚᱛ ᱛᱷᱩᱛᱤ᱾ ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱵᱷᱟᱨᱚᱛ ᱫᱤᱥᱚᱢ ᱫᱚ ᱫᱷᱟᱹᱨᱛᱤ ᱨᱮ ᱡᱷᱚᱛᱚ ᱠᱷᱚᱱᱟᱜ ᱢᱟᱨᱟᱝ ᱜᱚᱱᱚᱛᱟᱱᱛᱨᱤᱠ ᱫᱤᱥᱚᱢ ᱠᱚ ᱢᱮᱛᱟᱜ ᱠᱟᱱᱟ, ᱡᱟᱦᱟᱸ ᱨᱮᱱᱟᱜ ᱛᱮᱛᱮᱫ ᱫᱚ ᱵᱷᱟᱨᱚᱛ ᱨᱮᱫᱚ ᱟᱢ ᱤᱧ ᱞᱮᱠᱟᱱ ᱥᱟᱱᱟᱢ ᱦᱚᱲᱟᱜ ᱥᱮ ᱱᱟᱜᱚᱨᱤᱠᱟᱜ ᱵᱷᱳᱴ ᱛᱮᱜᱮ ᱫᱤᱥᱚᱢ ᱪᱟᱪᱞᱟᱣ ᱨᱮ 5 ᱥᱮᱨᱢᱟ ᱞᱟᱹᱜᱤᱫ ᱱᱟᱯᱟᱭ ᱥᱚᱨᱠᱟᱨ ᱮ ᱵᱟᱪᱷᱱᱟᱜᱼᱟ᱾ 5 ᱥᱮᱨᱢᱟ ᱛᱟᱭᱚᱢ ᱟᱨᱦᱚᱸ ᱵᱷᱳᱴ ᱛᱟᱞᱟᱛᱮ ᱥᱚᱨᱠᱟᱨ ᱵᱚᱫᱚᱞ ᱟᱨ ᱵᱟᱪᱷᱱᱟᱣ ᱨᱮᱱᱟᱜ ᱟᱹᱭᱫᱟᱹᱨ ᱥᱚᱝᱵᱤᱫᱷᱟᱱ ᱛᱟᱞᱟᱛᱮ ᱢᱟᱹᱱᱢᱤ ᱠᱚ ᱢᱩᱫᱽᱨᱮ ᱮᱢ ᱢᱮᱱᱟᱜᱼᱟ᱾ ᱵᱷᱟᱨᱚᱛ ᱨᱮᱱᱟᱜ ᱱᱤᱨᱵᱟᱪᱚᱱ ᱠᱚᱢᱤᱥᱚᱱᱟᱜ ᱠᱩᱨᱩᱢᱩᱴᱩ ᱛᱮ ᱫᱟᱨᱟᱭ ᱠᱟᱱᱟ ᱯᱚᱥᱪᱤᱢ ᱵᱚᱝᱜᱚ ᱯᱚᱱᱚᱛ ᱨᱮᱱᱟᱜ ᱵᱤᱫᱷᱟᱱ ᱥᱚᱵᱷᱟ ᱵᱟᱪᱷᱱᱟᱣ᱾ ᱱᱤᱨᱵᱟᱪᱚᱱ ᱠᱚᱢᱤᱥᱚᱱ ᱱᱮᱥᱟᱜ ᱵᱤᱫᱷᱟᱱ ᱥᱚᱵᱷᱟ ᱵᱟᱪᱷᱱᱟᱣ ᱫᱚ ᱟᱴ ᱫᱚᱯᱷᱟ ᱥᱮ ᱤᱨᱟᱹᱞ ᱟᱱᱟᱜ ᱦᱟᱹᱴᱤᱧ ᱛᱮᱭ ᱦᱟᱹᱴᱤᱧ ᱮᱫᱟ᱾ ᱯᱚᱱᱚᱛ ᱨᱮᱱᱟᱜ ᱡᱷᱚᱛᱚ ᱠᱚᱬᱮ ᱨᱮ ᱟᱹᱱ ᱟᱹᱨᱤ ᱱᱟᱯᱟᱭ ᱛᱟᱦᱮᱱ ᱢᱟ, ᱠᱟᱹᱭᱡᱟᱹ ᱠᱷᱟᱹᱯᱟᱹᱨᱤ ᱟᱞᱚ ᱥᱤᱨᱡᱟᱹᱜ ᱢᱟ, ᱚᱱᱟᱛᱮ ᱜᱚᱴᱟ ᱨᱟᱡᱽᱡᱚ ᱨᱮ ᱠᱮᱱᱫᱨᱤᱭᱚ ᱵᱟᱦᱤᱱᱤ ᱥᱟᱶᱛᱮ ᱨᱟᱡᱽᱡᱚ ᱯᱩᱞᱤᱥ ᱵᱚᱦᱟᱞ ᱠᱚ ᱛᱟᱦᱮᱱ ᱠᱟᱱᱟ, ᱡᱟᱦᱟᱸᱭ ᱠᱚᱫᱚ ᱯᱚᱱᱚᱛ ᱨᱮᱱᱟᱜ ᱟᱹᱭᱤᱱ ᱥᱨᱤᱝᱠᱷᱚᱞᱟ ᱥᱮ ᱟᱹᱱ ᱟᱹᱨᱤ ᱠᱚ ᱧᱮᱞᱟ᱾ ᱱᱤᱨᱵᱟᱪᱚᱱ ᱠᱚᱢᱤᱥᱚᱱ ᱯᱚᱥᱪᱤᱢ ᱵᱚᱝᱜᱚ ᱨᱮᱱᱟᱜ 294 ᱜᱚᱴᱟᱝ ᱵᱤᱫᱷᱟᱱ ᱥᱚᱵᱷᱟ ᱠᱮᱱᱫᱨᱚ ᱟᱞᱟᱫᱟ ᱠᱟᱛᱮ ᱤᱨᱟᱹᱞ ᱦᱟᱹᱴᱤᱧ ᱛᱮᱭ ᱦᱟᱹᱴᱤᱧ ᱟᱠᱟᱫᱟ ᱟᱨ ᱱᱚᱣᱟ ᱵᱟᱪᱷᱱᱟᱣ ᱫᱚ ᱮᱛᱚᱦᱚᱵᱚᱜ ᱠᱟᱱᱟ 27ᱥᱮ ᱢᱟᱨᱪ ᱟᱨ ᱢᱩᱪᱟᱹᱫᱚᱜ ᱠᱟᱱᱟ 29ᱥᱮ ᱮᱯᱨᱤᱞ᱾ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱫᱚ ᱩᱪᱷᱟᱹᱱᱚᱜᱼᱟ 2ᱨᱟ ᱢᱮ᱾ ᱯᱚᱥᱪᱤᱢ ᱵᱚᱝᱜᱚ ᱯᱚᱱᱚᱛ ᱨᱮᱱᱟᱜ ᱡᱷᱚᱛᱚ ᱠᱮᱱᱫᱨᱚ ᱨᱮᱱᱟᱜ ᱵᱷᱳᱴ ᱜᱮ EVM ᱥᱮ ᱵᱳᱭᱫᱩᱛᱤᱱ ᱵᱷᱳᱴ ᱡᱚᱱᱛᱨᱚ ᱛᱮ ᱦᱟᱛᱟᱣᱼᱟ᱾ ᱱᱮᱥᱟᱜ ᱵᱤᱫᱷᱟᱱ ᱥᱚᱵᱷᱟ ᱵᱟᱪᱷᱱᱟᱣ ᱨᱮ ᱱᱤᱨᱵᱟᱪᱚᱱ ᱠᱚᱢᱤᱥᱚᱱ ᱫᱚ EVM ᱥᱟᱶᱛᱮ ᱱᱟᱣᱟ ᱢᱤᱫᱴᱟᱝ ᱢᱮᱥᱤᱱ ᱮ ᱟᱹᱜᱩ ᱟᱠᱟᱫᱟ, ᱡᱟᱦᱟᱸ ᱨᱮᱱᱟᱜ ᱧᱩᱛᱩᱢ ᱫᱚ VVPAT᱾ ᱯᱩᱨᱟᱹ ᱧᱩᱛᱩᱢ ᱫᱚ ᱦᱩᱭᱩᱜ ᱠᱟᱱᱟ Voter Verifiable Paper Audit Trail, ᱡᱟᱦᱟᱸ ᱛᱮᱫᱚ ᱵᱷᱳᱴᱟᱨ ᱡᱟᱦᱟᱸ ᱵᱷᱳᱴ ᱮ ᱮᱢ ᱮᱫᱟ, ᱚᱱᱟ ᱵᱷᱳᱴ ᱨᱮᱱᱟᱜ ᱪᱷᱟᱯᱟ ᱢᱮᱥᱤᱱ᱾ ᱫᱮᱞᱟ ᱵᱚᱱ ᱪᱤᱱᱦᱟᱹᱣ ᱞᱮᱜᱮ EVM ᱥᱮ ᱵᱳᱭᱫᱩᱛᱤᱠ ᱵᱷᱳᱴ ᱡᱚᱱᱛᱨᱚ ᱟᱨ ᱵᱷᱳᱴ ᱯᱨᱚᱢᱟᱱ ᱯᱚᱛᱨᱚ ᱥᱮ VVPAT machine ᱫᱚ ᱪᱮᱫ ᱠᱚ ᱢᱮᱛᱟᱜ ᱠᱟᱱᱟ᱾ ᱵᱳᱭᱫᱩᱛᱤᱱ ᱵᱷᱳᱴ ᱡᱚᱱᱛᱨᱚ ᱥᱮ EVM ᱫᱚ ᱦᱩᱭᱩᱜ ᱠᱟᱱᱟ ᱤᱞᱮᱠᱴᱨᱚᱱᱤᱠᱥ ᱵᱷᱳᱴᱤᱝ ᱢᱮᱥᱤᱱ, ᱡᱟᱦᱟᱸ ᱢᱮᱥᱤᱱ ᱨᱮᱱᱟᱜ ᱫᱚ ᱵᱟᱨᱭᱟ ᱤᱭᱩᱱᱤᱴ ᱥᱮ ᱦᱟᱹᱴᱤᱧ, ᱢᱤᱫᱴᱟᱝ ᱫᱚ ᱠᱚᱱᱴᱨᱳᱞ ᱤᱭᱩᱱᱤᱴ ᱟᱨ ᱫᱚᱥᱟᱨ ᱫᱚ ᱵᱮᱞᱚᱴ ᱤᱭᱩᱱᱤᱴ ᱥᱮ ᱤᱞᱮᱠᱴᱨᱚᱱᱤᱠᱥ ᱵᱮᱞᱚᱴ ᱥᱟᱠᱟᱢ᱾ 2006 ᱥᱟᱞᱮ ᱛᱟᱭᱚᱢ ᱤᱞᱮᱠᱴᱨᱚᱱᱤᱠᱥ ᱵᱷᱳᱴ ᱡᱚᱱᱛᱨᱚ ᱠᱚᱫᱚ M2 vote ᱡᱚᱱᱛᱨᱚ ᱠᱚ ᱢᱮᱛᱟᱜ ᱠᱟᱱᱟ᱾ M2 vote ᱡᱚᱱᱛᱨᱚ ᱨᱮᱫᱚ ᱯᱩᱱᱭᱟ ᱵᱮᱞᱚᱴ ᱤᱭᱩᱱᱤᱴ ᱥᱮ ᱥᱟᱠᱟᱢ ᱡᱚᱲᱟᱣ ᱜᱟᱱᱚᱜᱼᱟ ᱟᱨ ᱡᱷᱚᱛᱚ ᱠᱚᱛᱮ 64 ᱦᱚᱲ ᱯᱨᱟᱨᱛᱷᱤ ᱠᱚ ᱛᱤᱸᱜᱩ ᱫᱟᱲᱮᱭᱟᱜᱼᱟ ᱟᱨ ᱱᱩᱠᱩ 64 ᱯᱨᱟᱨᱛᱷᱤᱭᱟᱜ ᱧᱩᱛᱩᱢ ᱪᱷᱚᱵᱤ ᱞᱟᱜᱟᱣ ᱦᱚᱸ ᱜᱟᱱᱚᱜᱼᱟ, ᱥᱟᱶᱛᱮ ᱱᱳᱴᱟ ᱦᱚᱸ ᱮᱢ ᱜᱟᱱᱚᱜᱼᱟ᱾ ᱞᱟᱹᱭ ᱜᱟᱱᱚᱜᱼᱟ, ᱢᱤᱫᱴᱟᱝ ᱠᱚᱱᱴᱨᱳᱞ ᱤᱭᱩᱱᱤᱴ ᱨᱮ 64 ᱡᱚᱱ ᱯᱨᱟᱨᱛᱷᱤᱭᱟᱜ ᱵᱷᱳᱴ ᱦᱟᱛᱟᱣ ᱜᱟᱱᱚᱜᱼᱟ᱾ ᱱᱚᱣᱟ ᱵᱷᱳᱴ ᱡᱚᱱᱛᱨᱚ ᱫᱚ ᱵᱮᱝᱜᱟᱞᱳᱨ BEL ᱟᱨ ᱦᱟᱭᱫᱨᱟᱵᱟᱫᱽ ECIL ᱥᱚᱝᱥᱛᱷᱟᱭ ᱵᱮᱱᱟᱣ ᱟᱠᱟᱫᱟ᱾ ᱵᱟᱱᱟᱨ ᱥᱚᱝᱥᱛᱷᱟᱣᱟᱜ ᱵᱮᱱᱟᱣ ᱵᱷᱳᱴ ᱡᱚᱱᱛᱨᱚ ᱜᱮ ᱧᱮᱞ ᱛᱮᱫᱚ ᱢᱤᱫ ᱜᱮᱭᱟ᱾ ᱱᱚᱣᱟ ᱵᱷᱳᱴ ᱡᱚᱱᱛᱨᱚ ᱨᱮ ᱡᱟᱦᱟᱸᱭ ᱠᱚ ᱢᱮᱫ ᱛᱮ ᱵᱟᱝ ᱠᱚ ᱧᱮᱞ ᱧᱟᱢᱟ, ᱢᱟᱱᱮ ᱠᱟᱬᱟ ᱦᱚᱲ, ᱩᱱᱠᱩᱣᱟᱜ ᱥᱩᱵᱤᱫᱷᱟ ᱞᱟᱹᱜᱤᱫ ᱯᱨᱚᱛᱤᱴᱤ ᱯᱨᱟᱨᱛᱷᱤ ᱥᱮ ᱞᱟᱲᱟᱣᱱᱟ ᱱᱮᱛᱟ ᱧᱩᱛᱩᱢ ᱯᱟᱥᱮ ᱨᱮ ᱱᱤᱞ ᱵᱳᱛᱟᱢ ᱨᱮᱱᱟᱜ ᱡᱚᱡᱚᱢ ᱫᱷᱟᱨᱮ ᱵᱮᱞᱚᱴ ᱤᱭᱩᱱᱤᱴ ᱨᱮᱭᱟᱜ ᱪᱮᱛᱟᱱ ᱨᱮ ᱵᱨᱮᱞ ᱚᱠᱠᱷᱚᱨ ᱛᱮ 1 ᱠᱷᱚᱱ 16 ᱦᱟᱹᱵᱤᱡ ᱚᱞ ᱢᱮᱱᱟᱜᱼᱟ᱾ ᱵᱷᱟᱨᱚᱛ ᱨᱮᱱ ᱱᱤᱨᱵᱟᱪᱚᱱ ᱠᱚᱢᱤᱥᱚᱱ ᱫᱚ ᱵᱷᱳᱴ ᱡᱚᱱᱛᱨᱚ ᱨᱮ ᱱᱟᱣᱟ ᱟᱨ ᱢᱤᱫᱴᱟᱝ ᱢᱮᱥᱤᱱ ᱮ ᱟᱹᱜᱩ ᱟᱠᱟᱫᱟ, ᱡᱟᱦᱟᱸ ᱫᱚ ᱦᱩᱭᱩᱜ ᱠᱟᱱᱟ VVPAT᱾ ᱯᱩᱨᱟᱹ ᱧᱩᱛᱩᱢ ᱫᱚ ᱦᱩᱭᱩᱜ ᱠᱟᱱᱟ Voter Verifiable Paper Audit Trail᱾ Electronics voting ᱡᱚᱱᱛᱨᱚ ᱟᱨ ᱵᱮᱞᱚᱴ ᱤᱭᱩᱱᱤᱴ ᱥᱟᱶᱛᱮ ᱤᱞᱮᱠᱴᱨᱚᱱᱤᱠᱥ ᱛᱟᱨ ᱛᱮ ᱡᱚᱯᱲᱟᱣ ᱢᱮᱱᱟᱜ ᱵᱷᱳᱴᱟᱨ ᱵᱷᱮᱨᱤᱯᱷᱟᱭᱮᱵᱮᱞ ᱯᱮᱯᱟᱨ ᱴᱨᱮᱞ ᱥᱮ VVPAT᱾ Electronics voting ᱡᱚᱱᱛᱨᱚ ᱟᱨ ᱵᱮᱞᱚᱴ ᱤᱭᱩᱱᱤᱴ ᱥᱟᱶᱛᱮ ᱤᱞᱮᱠᱴᱨᱚᱱᱤᱠ ᱛᱟᱨ ᱛᱮ ᱡᱚᱯᱲᱟᱣ ᱢᱮᱱᱟᱜ ᱵᱷᱳᱴᱟᱨ ᱵᱷᱮᱨᱤᱯᱷᱟᱭᱮᱵᱮᱞ ᱯᱮᱯᱟᱨ ᱴᱨᱮᱞ ᱥᱮ VVPAT᱾ ᱱᱚᱣᱟ VVPAT ᱦᱩᱭᱩᱜ ᱠᱟᱱᱟ ᱢᱤᱫᱴᱟᱝ ᱟᱞᱟᱫᱟ ᱪᱷᱟᱯᱟ ᱨᱮᱱᱟᱜ ᱵᱮᱵᱚᱥᱛᱟ, ᱡᱟᱦᱟᱸ ᱛᱮᱫᱚ ᱢᱤᱫᱴᱟᱝ ᱵᱷᱳᱴᱟᱨ ᱡᱟᱦᱟᱸ ᱨᱮ ᱵᱷᱳᱴ ᱮ ᱮᱢ ᱠᱮᱫᱟ, ᱚᱸᱰᱮ ᱟᱭᱟᱜ ᱵᱷᱳᱴ ᱧᱩᱨ ᱮᱱᱟ ᱥᱮ ᱵᱟᱝ, ᱚᱱᱟ ᱧᱮᱞ ᱥᱮ ᱡᱟᱪᱟᱭ ᱠᱟᱛᱮ ᱧᱮᱞ ᱫᱟᱲᱮᱭᱟᱜᱼᱟᱭ᱾ ᱵᱷᱳᱴᱟᱨ ᱡᱚᱠᱷᱚᱱ ᱵᱮᱞᱚᱴ ᱤᱭᱩᱱᱤᱴ ᱨᱮᱱᱟᱜ ᱵᱳᱛᱟᱢ ᱮ ᱫᱟᱵᱟᱣᱟ ᱥᱮ ᱵᱷᱳᱴ ᱮ ᱮᱢᱟ, ᱩᱱᱜᱮ VVPAT ᱨᱮᱱᱟᱜ ᱪᱷᱟᱯᱟ ᱡᱚᱱᱛᱨᱚ ᱨᱮ ᱢᱤᱫᱴᱟᱝ ᱥᱞᱤᱯ ᱪᱷᱟᱯᱟᱜᱼᱟ, ᱡᱟᱦᱟᱸ ᱨᱮ ᱛᱟᱦᱮᱱᱟ ᱥᱤᱨᱤᱭᱟᱞ ᱱᱟᱢᱵᱟᱨ, ᱧᱩᱛᱩᱢ ᱟᱨ ᱯᱨᱟᱨᱛᱷᱤᱭᱟᱜ ᱯᱨᱚᱛᱤᱠ ᱥᱮ ᱪᱤᱱᱦᱟᱹ, ᱡᱟᱦᱟᱸ ᱫᱚ 7 ᱥᱮᱠᱮᱱᱰ ᱦᱟᱹᱵᱤᱡ ᱢᱤᱫᱴᱟᱝ ᱯᱷᱟᱨᱪᱟ ᱯᱷᱟᱹᱨᱪᱤ ᱡᱟᱱᱞᱟ ᱨᱮ ᱧᱮᱞ ᱧᱟᱢᱚᱜᱼᱟ᱾ ᱱᱤᱭᱟᱹ ᱛᱟᱭᱚᱢ ᱪᱷᱟᱯᱟᱭᱮᱱ ᱥᱞᱤᱯ ᱫᱚ ᱟᱡ ᱛᱮᱜᱮ ᱜᱮᱫ ᱠᱟᱛᱮ VVPAT ᱨᱮᱱᱟᱜ ᱥᱤᱞ ᱮᱥᱮᱫ ᱢᱮᱱᱟᱜ ᱵᱟᱠᱥᱚ ᱨᱮ ᱧᱩᱨ ᱛᱟᱦᱮᱱᱟ᱾ ᱱᱚᱣᱟ ᱫᱚ ᱠᱳᱱᱳ ᱵᱷᱟᱵᱽ ᱛᱮᱜᱮ ᱫᱚᱥᱟᱨ ᱫᱷᱟᱣ ᱫᱚ ᱵᱟᱝ ᱧᱮᱞᱚᱜᱼᱟ ᱟᱨ ᱦᱟᱛᱟᱣ ᱦᱚᱸ ᱵᱟᱝ ᱜᱟᱱᱚᱜᱼᱟ᱾ ᱱᱚᱣᱟ VVPAT ᱫᱚ ᱵᱷᱳᱴ ᱮᱢ ᱠᱚᱠᱠᱷᱚ ᱨᱮᱜᱮ ᱵᱮᱞᱚᱴ ᱤᱭᱩᱱᱤᱴ ᱯᱟᱥᱮ ᱨᱮ ᱛᱟᱦᱮᱱᱟ ᱟᱨ ᱮᱠᱞᱟ ᱥᱩᱢᱩᱝ ᱜᱮ ᱧᱮᱞ ᱦᱩᱭᱩᱜᱼᱟ᱾ ᱱᱚᱣᱟ ᱵᱟᱪᱷᱱᱟᱣ ᱨᱮᱫᱚ ᱚᱠᱚᱭ ᱠᱚ ᱥᱮᱞᱮᱫ ᱫᱟᱲᱮᱭᱟᱜᱼᱟ? ᱵᱷᱟᱨᱚᱛ ᱨᱮᱱᱟᱜ ᱥᱚᱝᱵᱤᱫᱷᱟᱱ ᱨᱮ ᱢᱮᱱᱟᱜ ᱟᱹᱱ ᱞᱮᱠᱟᱛᱮ ᱵᱷᱟᱨᱚᱛ ᱨᱮᱱ ᱱᱤᱨᱵᱟᱪᱚᱱ ᱠᱚᱢᱤᱥᱚᱱ ᱢᱤᱫ ᱵᱟᱨ ᱟᱹᱱ ᱟᱹᱨᱤᱭ ᱟᱹᱜᱩ ᱟᱠᱟᱫᱟ᱾ ᱡᱮᱞᱮᱠᱟ, ᱵᱟᱪᱷᱱᱟᱣ ᱨᱮᱫᱚ ᱮᱠᱮᱱ 18 ᱵᱚᱪᱷᱚᱨ ᱠᱷᱚᱱ ᱵᱮᱥᱤ ᱩᱢᱮᱨᱟᱱ ᱦᱚᱲ ᱜᱮ ᱵᱷᱳᱴ ᱫᱚᱠᱚ ᱮᱢ ᱫᱟᱲᱮᱭᱟᱜᱼᱟ᱾ ᱵᱟᱪᱷᱱᱟᱣ ᱨᱮ ᱥᱮᱞᱮᱫᱚᱜ ᱞᱟᱹᱜᱤᱫ ᱫᱚ ᱵᱷᱟᱨᱚᱛ ᱨᱮᱱ ᱱᱟᱜᱚᱨᱤᱠ ᱦᱩᱭ ᱞᱟᱹᱠᱛᱤ ᱢᱮᱱᱟᱜᱼᱟ᱾ ᱵᱷᱳᱴ ᱮᱢ ᱞᱟᱹᱜᱤᱫ ᱛᱮᱫᱚ ᱱᱤᱨᱵᱟᱪᱚᱱ ᱠᱚᱢᱤᱥᱚᱱ ᱵᱮᱱᱟᱣ ᱟᱠᱟᱫ ᱵᱷᱳᱴᱟᱨ ᱞᱤᱥᱴ ᱨᱮ ᱧᱩᱛᱩᱢ ᱛᱟᱦᱮᱸ ᱦᱩᱭ ᱞᱟᱹᱠᱛᱤ ᱢᱮᱱᱟᱜᱼᱟ᱾ ᱵᱷᱟᱨᱚᱛ ᱨᱮᱱ ᱱᱟᱜᱚᱨᱤᱠ ᱠᱟᱱᱟᱢ ᱢᱮᱱᱛᱮ ᱚᱱᱟ ᱨᱮᱱᱟᱜ ᱩᱯᱨᱩᱢ ᱥᱮ ᱯᱨᱚᱢᱟᱱ ᱯᱚᱛᱨᱚ ᱞᱟᱜᱟᱜᱼᱟ, ᱡᱮᱞᱮᱠᱟ voter card, PAN card, passport ᱮᱢᱟᱱ ᱛᱮᱭᱟᱜ᱾ ᱵᱷᱳᱴ ᱫᱚ ᱵᱷᱳᱴ ᱠᱮᱱᱫᱨᱚ ᱥᱮ ᱵᱩᱛᱷ ᱨᱮ ᱥᱮᱱ ᱠᱟᱛᱮ ᱥᱮᱛᱟᱜ 7 ᱵᱟᱡᱟᱜ ᱠᱷᱚᱱ ᱟᱹᱭᱩᱵ 6:30 ᱵᱟᱡᱟᱜ ᱢᱩᱫᱽᱨᱮ ᱵᱷᱳᱴ ᱫᱚ ᱮᱢ ᱦᱩᱭᱩᱜᱼᱟ᱾ ᱱᱤᱭᱟᱹ ᱪᱷᱟᱲᱟ ᱵᱷᱳᱴ ᱠᱮᱱᱫᱨᱚ ᱥᱮ ᱵᱩᱛᱷ ᱨᱮ ᱡᱟᱦᱟᱸ ᱠᱚ ᱱᱤᱭᱚᱢ ᱢᱟᱱᱟᱣ ᱵᱟᱛᱟᱣ ᱦᱩᱭᱩᱜᱼᱟ, ᱚᱱᱟ ᱠᱚᱫᱚ ᱦᱩᱭᱩᱜ ᱠᱟᱱᱟ, ᱵᱷᱳᱴ ᱠᱮᱱᱫᱨᱚ ᱨᱮ ᱠᱳᱱᱳ ᱢᱳᱵᱟᱭᱤᱞ, ᱠᱳᱱᱳ ᱨᱚᱠᱚᱢ ᱠᱮᱢᱮᱨᱟ ᱤᱫᱤ ᱫᱚ ᱢᱟᱱᱟ ᱜᱮᱭᱟ᱾ ᱵᱷᱳᱴ ᱠᱮᱱᱫᱨᱚ ᱨᱮᱫᱚ ᱮᱠᱞᱟ ᱮᱠᱞᱟ ᱵᱚᱞᱚ ᱠᱟᱛᱮᱫ ᱵᱷᱳᱴ ᱮᱢ ᱦᱩᱭᱩᱜᱼᱟ᱾ ᱠᱮᱵᱚᱞ ᱦᱮᱢ ᱠᱤᱱᱵᱟ ᱦᱚᱵᱚᱨ ᱨᱮᱱ ᱜᱤᱫᱽᱨᱟᱹ ᱜᱮ ᱥᱟᱶᱛᱮ ᱛᱟᱦᱮᱸ ᱫᱟᱲᱮᱭᱟᱜᱼᱟᱭ᱾ ᱵᱷᱳᱴ ᱫᱚ ᱚᱠᱚᱭ ᱨᱟᱡᱽᱟᱹᱨᱤ ᱫᱚᱞᱮᱢ ᱮᱢᱟᱫᱮᱭᱟ ᱥᱮ ᱚᱠᱚᱭ ᱯᱨᱟᱨᱛᱷᱤᱢ ᱮᱢᱟᱫᱮᱭᱟ, ᱚᱱᱟ ᱠᱟᱛᱷᱟ ᱫᱚ ᱳᱠᱳ ᱨᱮᱜᱮ ᱛᱟᱦᱮᱱᱟ᱾ ᱵᱷᱳᱴ ᱠᱮᱱᱫᱨᱚ ᱨᱮ ᱠᱳᱱᱳ ᱨᱚᱠᱚᱢ ᱚᱥᱛᱨᱚ ᱥᱮ ᱦᱟᱹᱛᱤᱭᱟᱹᱨ ᱤᱫᱤ ᱫᱚ ᱵᱟᱝ ᱜᱟᱱᱚᱜᱼᱟ᱾ ᱵᱷᱳᱴ ᱠᱮᱱᱫᱨᱚ ᱥᱩᱨ ᱥᱩᱯᱩᱨ ᱨᱮᱫᱚ ᱠᱳᱱᱳ ᱨᱚᱠᱚᱢ ᱢᱤᱴᱤᱝ ᱢᱤᱪᱷᱤᱞ ᱠᱚᱨᱟᱣ ᱫᱚ ᱵᱟᱝ ᱜᱟᱱᱚᱜᱼᱟ᱾ ᱵᱩᱛᱷ ᱫᱚᱠᱷᱚᱞ, ᱫᱟᱝᱜᱟ, ᱠᱳᱱᱳ ᱨᱚᱠᱚᱢ ᱡᱷᱟᱢᱮᱞᱟ ᱠᱚᱨᱟᱣ ᱫᱚ ᱠᱟᱹᱭ ᱠᱟᱱᱟ᱾ ᱚᱱᱟ ᱠᱟᱹᱭ ᱨᱮᱱᱟᱜ ᱫᱚ ᱡᱤᱦᱚᱞ ᱦᱚᱸ ᱦᱩᱭ ᱫᱟᱲᱮᱭᱟᱜᱼᱟ᱾ ᱢᱮᱱᱠᱷᱟᱱ ᱵᱷᱳᱴ ᱠᱮᱱᱫᱨᱚ ᱨᱮᱫᱚ ᱥᱮ ᱵᱩᱛᱷ ᱨᱮ ᱵᱷᱳᱴ ᱫᱚ ᱚᱠᱚᱭ ᱠᱚ ᱦᱟᱛᱟᱣᱟ? ᱵᱷᱳᱴ ᱠᱮᱱᱫᱨᱚ ᱥᱮ ᱵᱩᱛᱷ ᱨᱮᱫᱚ ᱱᱤᱨᱵᱟᱪᱚᱱ ᱠᱚᱢᱤᱥᱚᱱ ᱵᱷᱳᱴ ᱦᱟᱛᱟᱣ ᱞᱟᱹᱜᱤᱫ ᱯᱩᱱᱭᱟ ᱚᱯᱷᱤᱥᱟᱨᱮ ᱵᱚᱦᱟᱞ ᱟᱠᱟᱫ ᱠᱚᱣᱟ᱾ ᱩᱱᱠᱩ ᱚᱯᱷᱤᱥᱟᱨ ᱜᱮ ᱵᱷᱳᱴ ᱫᱚᱠᱚ ᱦᱟᱛᱟᱣᱟ᱾ ᱱᱩᱠᱩ ᱚᱯᱷᱤᱥᱟᱨᱟᱜ ᱩᱯᱨᱩᱢ ᱫᱚ ᱦᱩᱭᱩᱜ ᱠᱟᱱᱟ, ᱢᱤᱫ ᱫᱚ ᱯᱨᱤᱥᱟᱭᱰᱤᱝ ᱚᱯᱷᱤᱥᱟᱨ, ᱵᱟᱨ ᱫᱚ ᱯᱳᱭᱞᱳ ᱯᱳᱞᱤᱝ ᱚᱯᱷᱤᱥᱟᱨ, ᱛᱮᱥᱟᱨ ᱫᱚ ᱫᱚᱥᱟᱨ ᱯᱳᱞᱤᱝ ᱚᱯᱷᱤᱥᱟᱨ, ᱯᱩᱱ ᱫᱚ ᱛᱮᱥᱟᱨ ᱯᱳᱞᱤᱝ ᱚᱯᱷᱤᱥᱟᱨ᱾ ᱱᱩᱠᱩ ᱯᱳᱞᱤᱝ ᱚᱯᱷᱤᱥᱟᱨ ᱪᱷᱟᱲᱟ ᱯᱨᱚᱛᱤᱴᱤ ᱨᱟᱡᱽᱟᱹᱨᱤ ᱫᱚᱞ ᱨᱮᱱ ᱮᱡᱮᱱᱴ ᱥᱮ ᱠᱟᱹᱢᱤᱭᱟᱹ ᱠᱚ ᱛᱟᱦᱮᱱᱟ᱾ ᱱᱩᱠᱩ ᱮᱡᱮᱱᱴ ᱫᱚ ᱵᱷᱳᱴᱟᱨ ᱠᱚ ᱪᱤᱱᱦᱟᱹ ᱠᱚᱣᱟ, ᱥᱟᱹᱨᱤᱜᱮ ᱱᱩᱭ ᱵᱷᱳᱴᱟᱨ ᱫᱚ ᱱᱚᱣᱟ ᱠᱮᱱᱫᱨᱚ ᱨᱮᱱ ᱵᱷᱳᱴᱟᱨ ᱠᱟᱱᱟᱭ ᱥᱮ ᱵᱟᱝ, ᱥᱟᱶᱛᱮ ᱵᱷᱳᱴ ᱦᱟᱛᱟᱣ ᱠᱟᱹᱢᱤᱦᱚᱨᱟ ᱴᱷᱤᱠ ᱥᱟᱺᱦᱤᱡ ᱦᱩᱭᱩᱜ ᱠᱟᱱᱟ ᱥᱮ ᱵᱟᱝ, ᱱᱚᱣᱟ ᱠᱚ ᱧᱮᱞ ᱥᱟᱸᱜᱮᱭᱟ᱾ ᱟᱨ ᱵᱷᱳᱴ ᱠᱮᱱᱫᱨᱚ ᱨᱮᱱᱟᱜ ᱵᱟᱭᱨᱮ ᱨᱮᱫᱚ ᱱᱤᱨᱵᱟᱪᱚᱱ ᱠᱚᱢᱤᱥᱚᱱ ᱨᱮᱱ ᱠᱮᱱᱫᱨᱤᱭᱚ ᱵᱟᱦᱤᱱᱤ ᱥᱟᱶᱛᱮ ᱨᱟᱡᱽᱡᱚ ᱨᱮᱱ ᱯᱩᱞᱤᱥ ᱠᱚ ᱛᱟᱦᱮᱱᱟ, ᱡᱟᱦᱟᱸᱛᱮ ᱵᱩᱛᱷ ᱥᱩᱨ ᱠᱚᱨᱮ ᱠᱳᱱᱳ ᱨᱚᱠᱚᱢ ᱠᱷᱟᱹᱯᱟᱹᱨᱤ ᱛᱟᱯᱟᱢ, ᱫᱟᱝᱜᱟ, ᱡᱷᱟᱢᱮᱞᱟ ᱥᱮ ᱵᱷᱳᱴᱟᱨ ᱠᱚ ᱵᱚᱛᱚᱨ ᱦᱚᱪᱚ ᱞᱮᱠᱟᱱᱟᱜ ᱠᱟᱹᱢᱤ ᱟᱞᱚ ᱦᱩᱭᱩᱜ ᱢᱟ᱾ ᱢᱮᱱᱠᱷᱟᱱ ᱵᱷᱳᱴ ᱫᱚ ᱪᱮᱫ ᱞᱮᱠᱟ ᱵᱚᱱ ᱮᱢᱟ? ᱵᱷᱳᱴ ᱠᱮᱱᱫᱨᱚ ᱨᱮ ᱥᱮ ᱵᱩᱛᱷ ᱨᱮ ᱡᱷᱚᱛᱚ ᱵᱷᱳᱴᱟᱨ ᱜᱮ ᱞᱟᱭᱤᱱ ᱠᱟᱛᱮᱫ ᱵᱷᱳᱴ ᱮᱢ ᱫᱚ ᱵᱚᱞᱚᱱ ᱦᱩᱭᱩᱜᱼᱟ᱾ ᱯᱳᱭᱞᱳ ᱨᱮᱫᱚ ᱯᱳᱭᱞᱳ ᱯᱳᱞᱤᱝ ᱚᱯᱷᱤᱥᱟᱨ ᱴᱷᱮᱱ ᱪᱟᱞᱟᱜ ᱦᱩᱭᱩᱜᱼᱟ ᱟᱨ ᱱᱤᱡᱮᱨᱟᱜ ᱵᱷᱳᱴᱟᱨ ᱠᱟᱨᱰ ᱥᱮ ᱱᱟᱜᱚᱨᱤᱠᱟᱜ ᱩᱯᱨᱩᱢ ᱠᱟᱨᱰ ᱩᱫᱩᱜ ᱦᱩᱭᱩᱜᱼᱟ᱾ ᱯᱳᱭᱞᱳ ᱚᱯᱷᱤᱥᱟᱨ ᱧᱩᱛᱩᱢ, ᱪᱷᱚᱵᱤ, ᱵᱷᱳᱴᱟᱨ ᱱᱚᱢᱵᱚᱨ ᱢᱤᱞᱟᱹᱣ ᱛᱟᱭᱚᱢ ᱡᱩᱫᱤᱭ ᱢᱚᱱᱮᱭᱟ ᱱᱩᱭ ᱵᱷᱳᱴᱟᱨ ᱫᱚ ᱥᱟᱹᱨᱤ ᱵᱷᱳᱴᱟᱨ ᱠᱟᱱᱟᱭ ᱥᱮ ᱱᱚᱣᱟ ᱵᱷᱳᱴ ᱠᱮᱱᱫᱨᱚ ᱨᱮᱱ ᱵᱷᱳᱴᱟᱨ ᱠᱟᱱᱟᱭ, ᱛᱟᱦᱚᱞᱮ ᱫᱚᱥᱟᱨ ᱯᱳᱞᱤᱝ ᱚᱯᱷᱤᱥᱟᱨ ᱴᱷᱮᱱ ᱪᱟᱞᱟᱜ ᱨᱮᱱᱟᱜ ᱟᱹᱭᱫᱷᱟᱹᱨ ᱮ ᱮᱢᱟᱭᱟ᱾ ᱫᱚᱥᱟᱨ ᱯᱳᱞᱤᱝ ᱚᱯᱷᱤᱥᱟᱨ ᱫᱚ ᱞᱮᱸᱜᱟ ᱛᱤ ᱨᱮᱱᱟᱜ ᱩᱫᱩᱜ ᱠᱟᱹᱴᱩᱵ ᱨᱮ ᱠᱟᱹᱞᱤ ᱞᱟᱜᱟᱣ ᱛᱟᱭᱚᱢ ᱵᱷᱳᱴᱟᱨ ᱨᱮᱡᱤᱥᱴᱟᱨ ᱥᱮ ᱠᱷᱟᱛᱟ ᱨᱮ ᱥᱳᱭ ᱮ ᱦᱟᱛᱟᱣᱟ᱾ ᱥᱟᱶᱛᱮ ᱵᱷᱳᱴᱟᱨ ᱠᱟᱨᱰ ᱨᱮᱱᱟᱜ ᱱᱚᱢᱵᱚᱨ, ᱥᱤᱨᱤᱭᱟᱞ ᱱᱚᱢᱵᱚᱨ ᱚᱞ ᱛᱟᱭᱚᱢ ᱵᱷᱳᱴᱟᱨ ᱥᱞᱤᱯ ᱮ ᱮᱢᱟᱭᱟ ᱟᱨ ᱛᱮᱥᱟᱨ ᱯᱳᱞᱤᱝ ᱚᱯᱷᱤᱥᱟᱨ ᱴᱷᱮᱱ ᱮ ᱵᱷᱮᱡᱟ ᱠᱚᱣᱟ᱾ ᱛᱮᱥᱟᱨ ᱯᱳᱞᱤᱝ ᱚᱯᱷᱤᱥᱟᱨ ᱫᱚ ᱵᱷᱳᱴᱟᱨ ᱥᱞᱤᱯ ᱦᱟᱛᱟᱣ ᱛᱟᱭᱚᱢ EVM machine ᱨᱮ ᱵᱮᱞᱚᱴ ᱮ ᱤᱥᱩᱭᱟ ᱥᱮ ᱮᱢᱟ, ᱥᱟᱶᱛᱮ ᱠᱚᱱᱴᱨᱳᱞ ᱤᱭᱩᱱᱤᱴ ᱨᱮ ᱵᱤᱡᱤ ᱚᱞ ᱟᱨ ᱟᱨᱟᱜ ᱟᱞᱚ ᱡᱳᱞᱳᱜᱼᱟ ᱟᱨ ᱵᱷᱳᱴᱟᱨ ᱮ ᱢᱮᱛᱟᱭᱟ ᱵᱷᱳᱴ ᱠᱚᱠᱠᱷᱚ ᱥᱮ ᱚᱠᱟ ᱫᱟᱱᱟᱝ ᱡᱟᱭᱜᱟ ᱨᱮ ᱵᱮᱞᱚᱴ ᱤᱭᱩᱱᱤᱴ ᱟᱨ VVPAT ᱢᱮᱱᱟᱜᱼᱟ, ᱚᱸᱰᱮ ᱥᱮᱱ ᱠᱟᱛᱮ ᱟᱢᱟᱜ ᱵᱷᱳᱴ ᱮᱢ ᱢᱮ᱾ ᱵᱮᱞᱚᱴ ᱮᱢ ᱞᱮᱱᱠᱷᱟᱱ ᱜᱮ ᱵᱮᱞᱚᱴ ᱤᱭᱩᱱᱤᱴ ᱨᱮᱰᱤ ᱪᱤᱱᱦᱚ ᱢᱟᱱᱮ ᱥᱚᱵᱩᱡ ᱟᱞᱚ ᱡᱳᱞᱳᱜᱼᱟ᱾ ᱤᱱᱟᱹ ᱛᱟᱭᱚᱢ ᱵᱷᱳᱴᱟᱨ ᱫᱚ ᱟᱭᱟᱜ ᱠᱩᱥᱤ ᱢᱚᱛᱚ ᱫᱚᱞ ᱨᱮᱱ ᱯᱨᱟᱨᱛᱷᱤᱭᱟᱜ ᱧᱩᱛᱩᱢ, ᱫᱚᱞ ᱨᱮᱱᱟᱜ ᱪᱷᱚᱵᱤ ᱧᱮᱞ ᱠᱟᱛᱮ ᱯᱟᱥᱮ ᱨᱮ ᱢᱮᱱᱟᱜ ᱱᱤᱞ ᱵᱳᱛᱟᱢ ᱞᱤᱱ ᱥᱮ ᱫᱟᱵᱟᱣ ᱠᱟᱛᱮ ᱵᱷᱳᱴ ᱫᱚᱭ ᱮᱢᱟ᱾ ᱥᱚᱸᱜᱮᱛᱮ ᱵᱮᱞᱚᱴ ᱤᱭᱩᱱᱤᱴ ᱨᱮᱱᱟᱜ ᱯᱨᱟᱨᱛᱷᱤᱭᱟᱜ ᱧᱩᱛᱩᱢ, ᱪᱷᱚᱵᱤ ᱯᱟᱥᱮ ᱨᱮ ᱢᱮᱱᱟᱜ ᱟᱞᱚ ᱡᱳᱞᱳᱜᱼᱟ ᱟᱨ ᱵᱮᱞᱚᱴ ᱤᱭᱩᱱᱤᱴ ᱨᱮᱱᱟᱜ ᱥᱚᱵᱩᱡ ᱟᱞᱚ ᱤᱬᱤᱡᱚᱜᱼᱟ ᱟᱨ ᱵᱮᱞᱚᱴ ᱤᱭᱩᱱᱤᱴ ᱯᱟᱥᱮ ᱨᱮ ᱢᱮᱱᱟᱜ VVPAT ᱨᱮᱱᱟᱜ ᱢᱟᱨᱥᱟᱞ ᱯᱷᱟᱨᱪᱟ ᱯᱷᱟᱹᱨᱪᱤ ᱡᱟᱱᱞᱟ ᱨᱮ ᱧᱮᱞ ᱧᱟᱢᱚᱜᱼᱟ ᱟᱢ ᱡᱟᱦᱟᱸᱭ ᱯᱨᱟᱨᱛᱷᱤ ᱥᱮ ᱞᱤᱰᱟᱨ ᱵᱷᱳᱴ ᱮᱢ ᱮᱢᱟᱫᱮᱭᱟ, ᱩᱱᱤᱭᱟᱜ ᱥᱤᱨᱤᱭᱟᱞ ᱱᱟᱢᱵᱟᱨ, ᱧᱩᱛᱩᱢ, ᱫᱚᱞ ᱨᱮᱱᱟᱜ ᱪᱷᱚᱵᱤ ᱥᱚᱦᱚ ᱢᱤᱫᱴᱟᱝ ᱠᱟᱜᱚᱡᱽ ᱥᱟᱠᱟᱢ᱾ ᱱᱚᱣᱟ ᱠᱟᱜᱚᱡᱽ ᱥᱟᱠᱟᱢ ᱫᱚ ᱠᱮᱵᱚᱞ 7 ᱥᱮᱠᱮᱱᱰ ᱞᱟᱹᱜᱤᱫ ᱜᱮ ᱧᱮᱞ ᱧᱟᱢᱚᱜᱼᱟ᱾ ᱛᱟᱨᱯᱚᱨ ᱪᱷᱟᱯᱟᱣ ᱟᱠᱟᱱ ᱠᱟᱜᱚᱡᱽ ᱫᱚ VVPAT machine ᱨᱮᱱᱟᱜ ᱥᱤᱞ ᱠᱚᱨᱟ ᱵᱟᱠᱥᱚ ᱨᱮ ᱧᱩᱨ ᱛᱟᱦᱮᱱᱟ᱾ ᱥᱚᱸᱜᱮ ᱥᱚᱸᱜᱮ ᱛᱮ ᱠᱚᱱᱴᱨᱳᱞ ᱤᱭᱩᱱᱤᱴ ᱨᱮᱱᱟᱜ ᱟᱨᱟᱜ ᱟᱞᱚ ᱤᱬᱤᱡᱚᱜᱼᱟ ᱟᱨ ᱵᱤᱯ ᱢᱮᱱᱛᱮ ᱢᱤᱫᱴᱟᱝ ᱥᱟᱰᱮ ᱥᱟᱰᱮᱜᱼᱟ᱾ ᱛᱟᱦᱚᱞᱮ ᱠᱷᱟᱱ ᱜᱮ ᱟᱢᱟᱜ ᱵᱷᱳᱴ ᱮᱢ ᱫᱚ ᱢᱩᱪᱟᱹᱫ ᱮᱱᱟ᱾ ᱵᱟᱲᱟᱭ ᱵᱚᱱ ᱫᱚᱦᱚᱭ ᱢᱟ, ᱡᱟᱦᱟᱸᱭ ᱱᱟᱣᱟ ᱵᱷᱳᱴᱟᱨ, ᱡᱟᱦᱟᱸᱭ ᱫᱚ ᱛᱤᱥ ᱦᱚᱸ ᱵᱷᱳᱴ ᱵᱟᱭ ᱮᱢ ᱟᱠᱟᱫᱟ, ᱵᱮᱞᱚᱴ ᱤᱭᱩᱱᱤᱴ ᱜᱮ ᱵᱟᱭ ᱧᱮᱞ ᱟᱠᱟᱫᱟ, ᱟᱨ ᱵᱟᱝᱠᱷᱟᱱ ᱡᱟᱦᱟᱸᱭ ᱵᱚᱭᱚᱥᱠᱚ ᱦᱚᱲ ᱵᱮᱞᱚᱴ ᱤᱭᱩᱱᱤᱴ ᱵᱟᱭ ᱫᱤᱥᱟᱹ ᱧᱟᱢ ᱮᱫᱟ, ᱛᱟᱦᱚᱞᱮ ᱩᱱᱠᱩ ᱞᱟᱹᱜᱤᱫ ᱛᱮᱫᱚ ᱰᱟᱢᱤ ᱵᱮᱞᱚᱴ ᱤᱭᱩᱱᱤᱴ ᱛᱟᱦᱮᱱᱟ᱾ ᱯᱨᱤᱥᱟᱭᱰᱤᱝ ᱚᱯᱷᱤᱥᱟᱨ ᱚᱱᱟ ᱰᱟᱢᱤ ᱵᱮᱞᱚᱴ ᱤᱭᱩᱱᱤᱴ ᱥᱮ ᱱᱚᱠᱚᱞ ᱵᱮᱞᱚᱴ ᱤᱭᱩᱱᱤᱴ ᱨᱮ ᱞᱟᱹᱭ ᱵᱩᱡᱷᱟᱹᱣ ᱟᱠᱚᱣᱟᱭ ᱵᱷᱳᱴ ᱫᱚ ᱚᱠᱟ ᱞᱮᱠᱟ ᱮᱢ ᱦᱩᱭᱩᱜᱼᱟ ᱢᱮᱱᱛᱮ᱾ ᱥᱟᱱᱟᱢ ᱠᱚᱜᱮ ᱵᱚᱱ ᱵᱟᱲᱟᱭᱟ, ᱱᱮᱥ ᱫᱚ ᱠᱳᱵᱷᱤᱰ-19 ᱥᱮ ᱠᱳᱨᱳᱱᱟ ᱧᱩᱛᱩᱢᱟᱱ ᱟᱡᱟᱨ ᱫᱷᱟᱹᱨᱛᱤ ᱡᱟᱠᱟᱛ ᱟᱹᱰᱤ ᱢᱟᱨᱟᱝ ᱟᱱᱟᱴ ᱮ ᱥᱤᱨᱡᱟᱹᱣ ᱟᱠᱟᱫᱟ᱾ ᱵᱷᱟᱨᱚᱛ ᱨᱮᱱ ᱱᱤᱨᱵᱟᱪᱚᱱ ᱠᱚᱢᱤᱥᱚᱱ ᱱᱤᱭᱟᱹ ᱥᱮᱨᱢᱟ ᱫᱚ ᱵᱤᱫᱷᱟᱱ ᱥᱚᱵᱷᱟ ᱵᱟᱪᱷᱱᱟᱣ ᱨᱮ ᱠᱤᱪᱷᱩ ᱱᱤᱭᱚᱢ ᱱᱤᱛᱤ ᱟᱨ ᱠᱳᱨᱳᱱᱟ ᱴᱮᱠᱟᱣ ᱫᱟᱨᱟᱢ ᱛᱮ ᱢᱤᱫ ᱵᱟᱨ ᱥᱟᱵᱫᱷᱟᱱᱚᱛᱟᱭ ᱦᱟᱛᱟᱣ ᱟᱠᱟᱫᱟ, ᱡᱟᱦᱟᱸᱛᱮ ᱟᱛᱷᱟᱢ ᱢᱟᱹᱱᱢᱤ ᱛᱟᱞᱟᱨᱮ ᱠᱳᱨᱳᱱᱟ ᱟᱡᱟᱨ ᱟᱞᱚ ᱯᱟᱥᱱᱟᱣ ᱫᱟᱲᱮᱭᱟᱜ ᱢᱟ᱾ ᱱᱮᱥᱟᱜ ᱵᱤᱫᱷᱟᱱ ᱥᱚᱵᱷᱟ ᱵᱟᱪᱷᱱᱟᱣ ᱨᱮ ᱱᱤᱨᱵᱟᱪᱚᱱ ᱠᱚᱢᱤᱥᱚᱱ ᱯᱨᱚᱛᱤᱴᱤ ᱵᱩᱛᱷ ᱨᱮ ᱥᱟᱥᱛᱷᱚ ᱫᱚᱯᱛᱚᱨ ᱨᱮᱱ ᱠᱟᱹᱢᱤᱭᱟᱹᱭ ᱵᱚᱦᱟᱞ ᱟᱠᱟᱫ ᱠᱚᱣᱟ᱾ ᱱᱩᱠᱩ ᱥᱟᱥᱛᱷᱚ ᱫᱚᱯᱛᱚᱨ ᱨᱮᱱ ᱦᱚᱲ ᱫᱚ ᱠᱳᱨᱳᱱᱟ ᱟᱡᱟᱨ ᱴᱮᱠᱟᱣ ᱫᱟᱨᱟᱢ ᱨᱮᱱᱟᱜ ᱠᱟᱹᱢᱤ ᱠᱚ ᱠᱚᱨᱟᱣᱟ᱾ ᱡᱮᱞᱮᱠᱟ, ᱵᱩᱛᱷ ᱨᱮ ᱥᱮᱴᱮᱨ ᱟᱠᱟᱱ ᱯᱨᱚᱛᱤᱴᱤ ᱵᱷᱳᱴᱟᱨᱟᱜ ᱢᱩ ᱢᱚᱪᱟ ᱮᱥᱮᱫ ᱞᱟᱹᱜᱤᱫ ᱢᱟᱥᱠ ᱠᱚ ᱮᱢᱟ ᱠᱚᱣᱟ᱾ ᱯᱨᱚᱛᱤᱴᱤ ᱵᱷᱳᱴᱟᱨᱟᱜ ᱦᱚᱲᱢᱚ ᱨᱮ ᱴᱮᱢᱯᱟᱨᱮᱪᱟᱨ ᱜᱟᱱ ᱛᱮ ᱦᱚᱲᱢᱚ ᱨᱮᱱᱟᱜ ᱞᱚᱞᱚ ᱠᱚ ᱢᱟᱯᱟ, ᱯᱟᱪᱮᱫ ᱡᱟᱦᱟᱸᱭ ᱵᱷᱳᱴᱟᱨᱟᱜ ᱦᱚᱲᱢᱚ ᱨᱮ ᱨᱩᱣᱟᱹ ᱢᱮᱱᱟᱜ᱾ ᱡᱩᱫᱤ ᱡᱟᱦᱟᱸᱭ ᱵᱷᱳᱴᱟᱨᱟᱜ ᱦᱚᱲᱢᱚ ᱨᱮ ᱨᱩᱣᱟᱹ ᱛᱟᱦᱮᱱᱟ, ᱛᱟᱦᱚᱞᱮ ᱩᱱᱤ ᱵᱷᱳᱴᱟᱨ ᱫᱚ ᱵᱷᱳᱴ ᱞᱟᱭᱤᱱ ᱨᱮ ᱵᱟᱝ ᱛᱮᱸᱜᱚ ᱠᱟᱛᱮ ᱡᱷᱚᱛᱚ ᱠᱷᱚᱱᱟᱜ ᱢᱩᱪᱟᱹᱫ ᱨᱮ ᱵᱷᱳᱴ ᱮᱢ ᱨᱮᱭᱟᱜ ᱠᱚ ᱱᱮᱦᱚᱨ ᱟᱭᱟ᱾ ᱥᱟᱱᱟᱢ ᱵᱷᱳᱴᱟᱨᱟᱜ ᱛᱤ ᱥᱟᱵᱟᱱ ᱯᱷᱟᱨᱪᱟ ᱨᱮᱭᱟᱜ ᱵᱮᱵᱚᱥᱛᱟ ᱛᱟᱦᱮᱱᱟ ᱟᱨ ᱵᱟᱝᱠᱷᱟᱱ ᱦᱮᱱᱰ ᱥᱮᱱᱤᱴᱟᱭᱡᱟᱨ ᱛᱮ ᱛᱤ ᱡᱤᱵᱟᱱᱩ ᱢᱩᱠᱛᱚ ᱦᱩᱭᱩᱜᱼᱟ᱾ ᱯᱨᱚᱛᱤᱴᱤ ᱵᱷᱳᱴᱟᱨ ᱵᱷᱳᱴ ᱠᱮᱱᱫᱨᱚ ᱥᱮ ᱵᱩᱛᱷ ᱨᱮ ᱵᱚᱞᱚᱜ ᱞᱟᱦᱟ ᱢᱚᱪᱟ ᱨᱮ ᱢᱟᱥᱠ ᱟᱨ ᱛᱤ ᱨᱮ ᱜᱞᱟᱵᱷ ᱥᱮ ᱛᱤ ᱮᱥᱮᱫ ᱨᱮᱱᱟᱜ ᱯᱞᱟᱥᱴᱤᱠ ᱠᱚᱵᱷᱟᱨ ᱞᱟᱜᱟᱣ ᱦᱩᱭᱩᱜᱼᱟ, ᱡᱟᱦᱟᱸ ᱛᱮᱫᱚ ᱟᱢᱟᱜ ᱡᱚᱴᱮᱫ ᱛᱮ ᱟᱢ ᱴᱷᱮᱱ ᱠᱷᱚᱱ ᱮᱴᱟᱜ ᱦᱚᱲ ᱟᱨ ᱮᱴᱟᱜ ᱦᱚᱲ ᱠᱷᱚᱱ ᱟᱢ ᱴᱷᱮᱱ ᱠᱳᱨᱳᱱᱟ ᱟᱡᱟᱨ ᱨᱮᱱ ᱵᱷᱟᱭᱨᱟᱥ ᱟᱞᱚ ᱠᱚ ᱩᱪᱟᱹᱲ ᱫᱟᱲᱮᱭᱟᱜ ᱢᱟ᱾ ᱱᱤᱭᱟᱹ ᱪᱷᱟᱰᱟ ᱯᱨᱚᱛᱤᱴᱤ ᱵᱷᱳᱴ ᱠᱮᱱᱫᱨᱚ ᱨᱮ ᱵᱷᱳᱴᱟᱨ ᱠᱚ ᱢᱩᱫᱽᱨᱮ ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱥᱮ ᱠᱳᱨᱳᱱᱟ ᱦᱩᱭ ᱫᱟᱲᱮᱭᱟᱜᱼᱟ ᱢᱮᱱᱛᱮ ᱢᱚᱱᱮ ᱦᱩᱭᱩᱜ ᱠᱟᱱᱟ, ᱟᱨ ᱵᱟᱝᱠᱷᱟᱱ ᱡᱟᱦᱟᱸᱭᱟᱜ ᱦᱚᱲᱢᱚ ᱨᱮ ᱨᱩᱣᱟᱹ ᱢᱮᱱᱟᱜᱼᱟ, ᱱᱚᱝᱠᱟᱱ ᱵᱷᱳᱴᱟᱨ ᱠᱚᱫᱚ ᱥᱟᱥᱛᱷᱚ ᱫᱚᱯᱛᱚᱨ ᱨᱮᱱ ᱦᱚᱲ ᱠᱚ ᱯᱟᱱᱛᱮ ᱧᱟᱢ ᱠᱚᱣᱟ ᱟᱨ ᱩᱱᱠᱩ ᱵᱷᱳᱴᱟᱨᱟᱜ ᱵᱷᱳᱴ ᱫᱚ ᱡᱷᱚᱛᱚ ᱠᱷᱚᱱᱟᱜ ᱛᱟᱭᱚᱢ ᱛᱮ ᱦᱟᱛᱟᱣ ᱨᱮᱱᱟᱜ ᱵᱮᱵᱚᱥᱛᱟ ᱠᱚ ᱦᱟᱛᱟᱣᱟ᱾ ᱢᱮᱱᱠᱷᱟᱱ ᱱᱚᱣᱟ ᱫᱚᱵᱚᱱ ᱵᱟᱲᱟᱭ ᱫᱚᱦᱚ ᱠᱟᱜ ᱢᱟ, ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱦᱩᱭ ᱟᱠᱟᱱᱟ, ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱨᱮᱱᱟᱜ ᱞᱚᱠᱠᱷᱚᱱ ᱥᱮ ᱪᱤᱱᱦᱟᱹ ᱢᱮᱱᱟᱜᱼᱟ, ᱟᱨ ᱵᱟᱝᱠᱷᱟᱱ ᱡᱟᱦᱟᱸᱭᱟᱜ ᱦᱚᱲᱢᱚ ᱨᱮ ᱨᱩᱣᱟᱹ ᱢᱮᱱᱟᱜᱼᱟ, ᱮᱱᱛᱮ ᱨᱮᱦᱚᱸ ᱵᱷᱳᱴ ᱮᱢ ᱨᱮᱱᱟᱜ ᱫᱟᱣ ᱠᱷᱚᱱ ᱫᱚ ᱵᱟᱝ ᱵᱚᱱ ᱯᱩᱪᱩᱡᱚᱜᱼᱟ᱾ ᱪᱮᱫᱟᱜ ᱥᱮ ᱵᱷᱳᱴ ᱮᱢ ᱫᱚ ᱟᱵᱚᱣᱟᱜ ᱱᱟᱜᱚᱨᱤᱠ ᱟᱹᱭᱫᱟᱹᱨ ᱠᱟᱱᱟ᱾ ᱥᱚᱨᱠᱟᱨ ᱵᱟᱪᱷᱟᱣ ᱨᱮ ᱟᱵᱚᱣᱟᱜ ᱦᱚᱠ ᱢᱮᱱᱟᱜᱼᱟ᱾ ᱱᱮᱥ ᱫᱚ ᱱᱤᱨᱵᱟᱪᱚᱱ ᱠᱚᱢᱤᱥᱚᱱ ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱦᱩᱭ ᱟᱠᱟᱱᱟ, ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱨᱮᱱᱟᱜ ᱞᱚᱠᱠᱷᱚᱱ ᱥᱮ ᱪᱤᱱᱦᱟᱹ ᱢᱮᱱᱟᱜᱼᱟ, ᱟᱨ ᱵᱟᱝᱠᱷᱟᱱ ᱡᱟᱦᱟᱸᱭᱟᱜ ᱦᱚᱲᱢᱚ ᱨᱮ ᱨᱩᱣᱟᱹ ᱢᱮᱱᱟᱜᱼᱟ, ᱚᱱᱠᱟᱱ ᱵᱷᱳᱴᱟᱨ ᱠᱚ ᱡᱟᱦᱟᱸᱛᱮ ᱵᱷᱳᱴ ᱠᱚ ᱮᱢ ᱫᱟᱲᱮᱭᱟᱜᱼᱟ, ᱚᱱᱟ ᱨᱮᱱᱟᱜ ᱵᱮᱵᱚᱥᱛᱟᱭ ᱦᱟᱛᱟᱣ ᱟᱠᱟᱫᱟ᱾ ᱱᱚᱝᱠᱟᱱ ᱵᱷᱳᱴᱟᱨ ᱠᱚᱫᱚ ᱠᱳᱨᱳᱱᱟ ᱴᱮᱠᱟᱣ ᱫᱟᱨᱟᱢ ᱨᱮᱱᱟᱜ ᱥᱟᱱᱟᱢ ᱞᱮᱠᱟᱱ ᱵᱮᱵᱚᱥᱛᱟ ᱦᱟᱛᱟᱣ ᱠᱟᱛᱮ ᱥᱟᱥᱛᱷᱚ ᱫᱚᱯᱛᱚᱨᱟᱜ ᱮᱢ ᱱᱤᱭᱚᱢ ᱞᱮᱠᱟᱛᱮ ᱢᱟᱥᱠ, ᱜᱞᱟᱵᱷᱥ, ᱦᱮᱱᱰ ᱥᱮᱱᱤᱴᱟᱭᱡᱟᱨ ᱟᱨ ᱞᱟᱹᱠᱛᱤ ᱦᱩᱭ ᱞᱮᱱᱠᱷᱟᱱ ᱯᱤᱯᱤ ᱥᱮ ᱠᱳᱨᱳᱱᱟ ᱴᱮᱠᱟᱣ ᱨᱮᱱᱟᱜ ᱡᱟᱢᱟ ᱦᱚᱨᱚᱜ ᱠᱟᱛᱮᱫ ᱵᱷᱳᱴ ᱠᱮᱱᱫᱨᱚ ᱨᱮ ᱤᱫᱤ ᱠᱟᱛᱮᱫ ᱡᱷᱚᱛᱚ ᱠᱷᱚᱱᱟᱜ ᱢᱩᱪᱟᱹᱫ ᱨᱮ ᱵᱷᱳᱴ ᱮᱢ ᱨᱮᱭᱟᱜ ᱵᱮᱵᱚᱥᱛᱷᱟᱭ ᱫᱚᱦᱚ ᱟᱠᱟᱫᱟ᱾ ᱵᱷᱟᱨᱚᱛ ᱨᱮᱱᱟᱜ ᱱᱤᱨᱵᱟᱪᱚᱱ ᱠᱚᱢᱤᱥᱚᱱ ᱱᱮᱥᱟᱜ ᱯᱚᱥᱪᱤᱢ ᱵᱚᱝᱜᱚ ᱨᱮᱱᱟᱜ ᱵᱤᱫᱷᱟᱱ ᱥᱚᱵᱷᱟ ᱱᱤᱨᱵᱟᱪᱚᱱ ᱨᱮ ᱢᱤᱫ ᱱᱟᱣᱟ ᱱᱟᱯᱟᱭ ᱵᱮᱵᱚᱥᱛᱷᱟᱭ ᱫᱚᱦᱚ ᱟᱠᱟᱫᱟ᱾ ᱡᱮᱞᱮᱠᱟ, 80 ᱵᱚᱪᱷᱚᱨᱟᱱ ᱩᱢᱮᱨ ᱥᱮ 80 ᱵᱚᱪᱷᱚᱨ ᱠᱷᱚᱱ ᱪᱮᱛᱟᱱ ᱩᱢᱮᱨᱟᱱ ᱵᱷᱳᱴᱟᱨ ᱡᱩᱫᱤᱭ ᱠᱷᱚᱡᱚᱜᱼᱟ, ᱛᱟᱦᱚᱞᱮ ᱚᱲᱟᱜ ᱠᱷᱚᱱ ᱜᱮ ᱯᱳᱥᱴᱟᱞ ᱵᱮᱞᱚᱴ ᱛᱮ ᱵᱷᱳᱴ ᱮ ᱮᱢ ᱫᱟᱲᱮᱭᱟᱜᱼᱟ᱾ ᱡᱟᱦᱟᱸᱭ ᱵᱷᱳᱴᱟᱨ ᱠᱚ ᱛᱤ ᱡᱟᱸᱜᱟ ᱛᱮ ᱱᱤᱯᱷᱩᱴ ᱱᱤᱨᱟᱹᱭ ᱵᱟᱹᱱᱩᱜ ᱠᱚᱣᱟ, ᱡᱟᱦᱟᱸᱭ ᱫᱚ ᱚᱠᱠᱷᱚᱢ, ᱵᱩᱛᱷ ᱥᱮ ᱵᱷᱳᱴ ᱠᱮᱱᱫᱨᱚ ᱛᱮ ᱵᱟᱝ ᱠᱚ ᱥᱮᱱ ᱫᱟᱲᱮᱭᱟᱜᱼᱟ, ᱱᱚᱝᱠᱟᱱ ᱵᱷᱳᱴᱟᱨ ᱠᱚᱦᱚᱸ ᱚᱲᱟᱜ ᱨᱮ ᱛᱟᱦᱮᱸ ᱠᱟᱛᱮ ᱯᱳᱥᱴᱟᱞ ᱵᱮᱞᱚᱴ ᱛᱟᱞᱟᱛᱮ ᱵᱷᱳᱴ ᱠᱚ ᱮᱢ ᱫᱟᱲᱮᱭᱟᱜᱼᱟ᱾ ᱱᱤᱨᱵᱟᱪᱚᱱ ᱠᱚᱢᱤᱥᱚᱱᱟᱜ ᱱᱤᱨᱫᱮᱥ ᱞᱮᱠᱟᱛᱮ, ᱱᱤᱨᱵᱟᱪᱚᱱ ᱠᱚᱢᱤᱥᱚᱱ ᱨᱮᱱ ᱦᱚᱲ ᱯᱨᱚᱛᱤᱴᱤ ᱵᱷᱳᱴ ᱠᱮᱱᱫᱨᱚ ᱨᱮᱱᱟᱜ ᱯᱨᱚᱛᱤᱴᱤ ᱵᱷᱳᱴᱟᱨᱟᱜ ᱚᱲᱟᱜ ᱚᱲᱟᱜ ᱥᱮᱱ ᱠᱟᱛᱮ ᱱᱚᱝᱠᱟᱱ ᱵᱷᱳᱴᱟᱨ ᱠᱚ ᱯᱟᱱᱛᱮ ᱯᱟᱸᱡᱟ ᱧᱟᱢ ᱠᱚᱣᱟ ᱟᱨ ᱵᱷᱳᱴᱟᱨᱟᱜ ᱢᱚᱛᱟᱢᱚᱛ ᱠᱚ ᱦᱟᱛᱟᱣᱟ᱾ ᱢᱮᱱᱫᱚ ᱠᱩᱞᱤ ᱠᱚᱣᱟ ᱠᱚ, "ᱟᱢ ᱫᱚ ᱵᱷᱳᱴ ᱠᱮᱱᱫᱨᱚ ᱨᱮ ᱥᱮᱱ ᱠᱟᱛᱮ ᱵᱷᱳᱴ ᱮᱢ ᱮᱢᱟ ᱥᱮ ᱚᱲᱟᱜ ᱠᱷᱚᱱ ᱜᱮ ᱯᱳᱥᱴᱟᱞ ᱵᱮᱞᱚᱴ ᱛᱮ ᱵᱷᱳᱴ ᱮᱢ ᱮᱢᱟ?" ᱡᱟᱦᱟᱸᱭ ᱵᱷᱳᱴᱟᱨ ᱮ ᱢᱮᱱᱟ ᱚᱲᱟᱜ ᱠᱷᱚᱱ ᱜᱮ ᱵᱷᱳᱴ ᱮ ᱮᱢᱟ, ᱛᱟᱦᱚᱞᱮ ᱩᱱᱤ ᱵᱷᱳᱴᱟᱨ ᱧᱩᱛᱩᱢ ᱛᱮ ᱯᱳᱥᱴᱟᱞ ᱵᱮᱞᱚᱴ ᱠᱚ ᱵᱟᱠᱷᱨᱟᱭᱟ, ᱥᱟᱶᱛᱮ 80 ᱵᱚᱪᱷᱚᱨ ᱨᱮᱱ ᱪᱮᱛᱟᱱ ᱩᱢᱮᱨ ᱟᱨ ᱛᱤ ᱡᱟᱸᱜᱟ ᱛᱮ ᱚᱠᱠᱷᱚᱢ ᱥᱮ ᱚᱪᱚᱞ ᱟᱠᱟᱱ ᱦᱚᱲᱟᱜ ᱢᱤᱫᱴᱟᱝ ᱞᱤᱥᱴ ᱠᱚ ᱛᱮᱭᱟᱨᱟ᱾ ᱢᱮᱱᱠᱷᱟᱱ ᱱᱚᱣᱟ ᱫᱚᱵᱚᱱ ᱵᱟᱲᱟᱭ ᱫᱚᱦᱚ ᱠᱟᱜ ᱢᱟ, 80 ᱵᱚᱪᱷᱚᱨ ᱩᱢᱮᱨᱟᱱ ᱥᱮ ᱚᱱᱟ ᱠᱷᱚᱱ ᱪᱮᱛᱟᱱ ᱩᱢᱮᱨᱟᱱ ᱵᱷᱳᱴᱟᱨ ᱟᱨ ᱛᱤ ᱡᱟᱸᱜᱟ ᱛᱮ ᱚᱪᱚᱞ ᱟᱠᱟᱱ ᱚᱠᱠᱷᱚᱢ ᱦᱚᱲᱟᱜ ᱯᱳᱥᱴᱟᱞ ᱵᱮᱞᱚᱴ ᱨᱮᱱᱟᱜ ᱵᱷᱳᱴ ᱦᱚᱸ ᱵᱷᱳᱴ ᱠᱮᱱᱫᱨᱚ ᱨᱮᱱᱟᱜ EVM machine ᱨᱮᱱᱟᱜ ᱵᱷᱳᱴ ᱞᱮᱠᱟᱜᱮ ᱥᱚᱢᱟᱱ ᱫᱟᱢᱟᱱᱤᱡᱼᱟ᱾ ᱱᱚᱣᱟ ᱯᱳᱥᱴᱟᱞ ᱵᱮᱞᱚᱴ ᱨᱮᱱᱟᱜ ᱵᱷᱳᱴ ᱜᱮ ᱵᱚᱨᱚᱝ ᱞᱟᱦᱟ ᱛᱮᱠᱚ ᱞᱮᱠᱷᱟᱭᱟ ᱟᱨ EVM machine ᱨᱮᱭᱟᱜ ᱵᱷᱳᱴ ᱥᱟᱶ ᱛᱮᱠᱚ ᱞᱮᱠᱷᱟ ᱢᱮᱥᱟᱭᱟ᱾ ᱢᱮᱱᱫᱚ ᱢᱤᱫᱴᱟᱝ ᱵᱷᱳᱴ ᱠᱮᱱᱫᱨᱚ ᱨᱮᱱᱟᱜ ᱯᱳᱥᱴᱟᱞ ᱵᱮᱞᱚᱴ ᱟᱨ EVM machine ᱨᱮᱱᱟᱜ ᱵᱷᱳᱴ ᱢᱤᱫ ᱴᱷᱮᱱ ᱜᱮ ᱞᱮᱠᱷᱟ ᱢᱮᱥᱟᱜᱼᱟ᱾ ᱱᱚᱣᱟ ᱯᱳᱥᱴᱟᱞ ᱵᱮᱞᱚᱴ ᱨᱮᱱᱟᱜ ᱵᱷᱳᱴ ᱫᱚ ᱦᱩᱭᱩᱜᱼᱟ ᱟᱢᱟᱜ ᱵᱷᱳᱴ ᱠᱮᱱᱫᱨᱚ ᱨᱮᱱᱟᱜ ᱵᱷᱳᱴ ᱠᱷᱚᱱ 4 ᱠᱷᱚᱱ 5 ᱫᱤᱱ ᱞᱟᱦᱟᱨᱮ᱾ ᱱᱚᱣᱟ ᱵᱷᱳᱴ ᱫᱚ ᱢᱮᱥᱤᱱ ᱨᱮᱫᱚ ᱵᱟᱝ ᱦᱟᱛᱟᱜᱼᱟ, ᱱᱚᱣᱟ ᱫᱚ ᱠᱟᱜᱚᱡᱽ ᱥᱟᱠᱟᱢ ᱛᱟᱞᱟᱛᱮ ᱦᱟᱛᱟᱜᱼᱟ᱾ ᱱᱚᱣᱟ ᱜᱮ ᱠᱚ ᱢᱮᱛᱟᱜ ᱠᱟᱱᱟ ᱯᱳᱥᱴᱟᱞ ᱵᱮᱞᱚᱴ ᱯᱮᱯᱟᱨ᱾ ᱟᱨ EVM ᱨᱮᱱᱟᱜ ᱵᱮᱞᱚᱴ ᱤᱭᱩᱱᱤᱴ ᱨᱮᱱᱟᱜ ᱯᱨᱟᱨᱛᱷᱤᱭᱟᱜ ᱥᱤᱨᱤᱭᱟᱞ, ᱧᱩᱛᱩᱢ, ᱪᱷᱚᱵᱤ ᱦᱚᱸ ᱢᱤᱫ ᱜᱮ ᱛᱟᱦᱮᱱᱟ᱾ ᱢᱮᱱᱠᱷᱟᱱ ᱱᱚᱣᱟ ᱯᱳᱥᱴᱟᱞ ᱵᱮᱞᱚᱴ ᱵᱷᱳᱴ ᱫᱚ ᱦᱟᱛᱟᱣᱟᱠᱚ ᱚᱠᱚᱭ? ᱱᱚᱣᱟ ᱵᱷᱳᱴ ᱫᱚ ᱦᱟᱛᱟᱣ ᱞᱟᱹᱜᱤᱫ ᱱᱤᱨᱵᱟᱪᱚᱱ ᱠᱚᱢᱤᱥᱚᱱ ᱵᱟᱨᱭᱟ ᱵᱷᱳᱴ ᱠᱚᱨᱢᱤ ᱥᱮ ᱠᱟᱹᱢᱤᱭᱟᱹ, ᱢᱤᱫᱴᱟᱝ ᱢᱟᱭᱠᱨᱳ ᱚᱵᱡᱟᱨᱵᱷᱟᱨ, ᱯᱩᱱᱭᱟ ᱠᱮᱱᱫᱨᱤᱭᱚ ᱵᱟᱦᱤᱱᱤ ᱥᱟᱶᱛᱮ ᱯᱨᱚᱛᱤᱴᱤ ᱨᱟᱡᱽᱟᱹᱨᱤ ᱫᱚᱞ ᱨᱮᱱ ᱮᱡᱮᱱᱴ ᱠᱚ ᱟᱛᱮᱫ ᱢᱤᱫᱴᱟᱝ ᱴᱤᱢ ᱥᱮ ᱫᱚᱞ ᱮ ᱵᱮᱱᱟᱣᱟ᱾ ᱱᱩᱠᱩ ᱫᱚᱞ ᱥᱮ ᱴᱤᱢ ᱜᱮ ᱵᱷᱳᱴᱟᱨᱟᱜ ᱚᱲᱟᱜ ᱛᱮ ᱥᱮᱱ ᱠᱟᱛᱮᱫ ᱵᱷᱳᱴᱟᱨ ᱠᱚ ᱞᱟᱹᱭ ᱵᱩᱡᱷᱟᱹᱣ ᱟᱠᱚᱣᱟ ᱟᱨ ᱵᱷᱳᱴ ᱠᱚ ᱦᱟᱛᱟᱣᱟ᱾ ᱟᱨ ᱱᱚᱣᱟ ᱵᱷᱳᱴ ᱦᱟᱛᱟᱣ ᱨᱮᱱᱟᱜ ᱠᱟᱹᱢᱤ ᱦᱚᱨᱟ ᱡᱷᱚᱛᱚᱱᱟᱜ ᱜᱮ ᱜᱳᱯᱚᱱ ᱥᱮ ᱫᱟᱱᱟᱝ ᱨᱮᱠᱚ ᱫᱚᱦᱚᱭᱟ᱾ ᱢᱮᱱᱠᱷᱟᱱ ᱫᱟᱨᱟᱭ ᱠᱟᱱ ᱵᱤᱫᱷᱟᱱ ᱥᱚᱵᱷᱟ ᱨᱮᱱᱟᱜ ᱵᱷᱳᱴ ᱤᱫᱤ ᱠᱟᱛᱮᱫ ᱟᱭᱢᱟ ᱟᱹᱱ ᱟᱹᱨᱤ ᱨᱮᱱᱟᱜ ᱠᱟᱛᱷᱟ ᱵᱚᱱ ᱟᱸᱡᱚᱢ ᱠᱮᱫᱟ᱾ ᱢᱮᱱᱠᱷᱟᱱ ᱢᱩᱪᱟᱹᱫ ᱨᱮᱫᱚ ᱡᱟᱦᱟᱸ ᱠᱟᱛᱷᱟ ᱞᱟᱹᱭ ᱮᱠᱟᱞ ᱞᱟᱹᱠᱛᱤᱜ ᱠᱟᱱᱟ, ᱚᱱᱟ ᱫᱚ ᱦᱩᱭᱩᱜ ᱠᱟᱱᱟ, ᱟᱢᱟᱜ ᱫᱤᱥᱚᱢ ᱞᱟᱹᱜᱤᱫ, ᱟᱢᱟᱜ ᱫᱤᱥᱚᱢ ᱨᱮᱱᱟᱜ ᱵᱷᱟᱹᱞᱟᱹᱭ ᱞᱟᱹᱜᱤᱫ, ᱩᱛᱱᱟᱹᱣ ᱞᱟᱹᱜᱤᱫ ᱟᱨ ᱢᱟᱹᱱᱢᱤᱭᱟᱜ ᱱᱤᱨᱟᱹᱭ ᱥᱩᱞᱩᱠ ᱞᱟᱹᱜᱤᱫ ᱟᱢᱟᱜ ᱫᱟᱢᱟᱱ ᱱᱟᱯᱟᱭ ᱩᱭᱦᱟᱹᱨ ᱥᱮ ᱵᱷᱳᱴ ᱮᱢ ᱠᱟᱛᱮᱫ ᱱᱟᱯᱟᱭ ᱥᱚᱨᱠᱟᱨ ᱵᱮᱱᱟᱣ ᱨᱮ ᱟᱢ ᱦᱚᱸ ᱥᱮᱞᱮᱫᱚᱜ ᱢᱮ᱾ ᱱᱟᱯᱟᱭ ᱥᱚᱨᱠᱟᱨ ᱵᱟᱪᱷᱱᱟᱣ ᱨᱮ ᱟᱢ ᱦᱚᱸ ᱞᱮᱠᱷᱟ ᱢᱮᱥᱟᱜ ᱢᱮ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱯᱟᱛᱟ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾